ᱠᱷᱟᱛᱲᱟ ᱵᱟᱸᱠᱩᱲᱟ ᱠᱷᱚᱱ ᱦᱚᱦᱚᱣᱟᱭᱟᱹᱧ ᱧᱩᱢ ᱩᱨᱩᱢ ᱚᱱᱚᱞᱤᱭᱟᱹ ᱜᱟᱹᱠᱷᱩᱲ ᱜᱚᱢᱠᱮ ᱢᱟᱱᱚᱛᱟᱱ ᱡᱚᱜᱚᱱᱱᱟᱛᱷ ᱥᱚᱨᱮᱱ᱾ ᱢᱟ ᱜᱚᱢᱠᱮ, ᱩᱱᱤ ᱫᱚ ᱟᱭᱟᱜ ᱚᱞ ᱚᱱᱚᱬᱦᱮ ᱫᱤᱱᱟᱹᱢ ᱫᱤᱱ ᱯᱟᱲᱦᱟᱣ ᱠᱟᱛᱮ ᱟᱸᱡᱚᱢ ᱟᱵᱚᱱᱟᱭ᱾ ᱥᱟᱱᱟᱢ ᱠᱚ ᱡᱚᱦᱟᱨ᱾ ᱢᱤᱫᱴᱟᱝ ᱦᱩᱰᱤᱧ ᱦᱩᱰᱤᱧ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱤᱱᱟᱹᱢ ᱫᱤᱱ᱾ ᱫᱤᱱᱟᱹᱢ ᱫᱤᱱ ᱜᱮ ᱢᱚᱱᱮ ᱦᱩᱭᱩᱜ ᱛᱤᱧᱟᱹ ᱡᱟᱦᱟᱸ ᱵᱟᱝ ᱡᱟᱦᱟᱸ ᱢᱤᱫᱴᱟᱝ ᱯᱷᱮᱨᱟᱯᱷᱮᱨᱤ ᱦᱩᱭᱩᱜ ᱠᱟᱱᱟ᱾ ᱡᱟᱦᱟᱸ ᱞᱮᱠᱟ ᱛᱟᱦᱮᱸ ᱠᱟᱱᱟ ᱴᱷᱤᱠ ᱚᱱᱠᱟ ᱫᱚ ᱵᱟᱝ, ᱡᱟᱦᱟᱸ ᱞᱮᱠᱟ ᱢᱮᱱᱟᱜᱼᱟ ᱚᱱᱠᱟ ᱦᱚᱸ ᱵᱟᱝ, ᱡᱟᱦᱟᱸ ᱞᱮᱠᱟ ᱦᱩᱭᱩᱜᱼᱟ ᱚᱱᱟ ᱫᱚ ᱮᱴᱟᱜ ᱞᱮᱠᱟ᱾ ᱚᱱᱟ ᱮᱴᱟᱜ ᱞᱮᱠᱟᱱᱟᱜ ᱨᱮ ᱢᱟᱹᱱᱢᱤ ᱠᱚ ᱛᱟᱦᱮᱱᱟ᱾ ᱚᱱᱟ ᱨᱮᱱᱟᱜ ᱞᱤᱞᱢᱩᱱᱤ ᱟᱦᱞᱟ ᱛᱟᱦᱮᱱᱟ᱾ ᱯᱟᱹᱣᱨᱟᱹ ᱦᱟᱱᱟᱥᱟ ᱠᱷᱚᱱ ᱨᱟᱣᱟᱜᱼᱟ ᱢᱤᱫ ᱟᱲᱟᱝ᱾ ᱚᱱᱟ ᱟᱲᱟᱝ ᱨᱮᱱᱟᱜ ᱜᱟᱭᱜᱚᱢ ᱨᱮ ᱨᱟᱹᱥᱠᱟᱹ ᱛᱟᱦᱮᱱᱟ, ᱡᱟᱦᱟᱸ ᱨᱮ ᱦᱮᱞᱠᱟᱣ ᱛᱟᱞᱚᱢ ᱨᱮᱱᱟᱜ ᱯᱷᱮᱨᱟᱯᱷᱮᱨᱤ ᱛᱟᱦᱮᱱᱟ᱾ ᱢᱮᱱᱠᱷᱟᱱ ᱫᱤᱱᱟᱹᱢ ᱫᱤᱱ ᱫᱚ ᱞᱟᱦᱟ ᱨᱮᱱᱟᱜ ᱞᱟᱦᱟ ᱠᱷᱚᱱ ᱟᱨᱦᱚᱸ ᱡᱟᱹᱥᱛᱤ ᱠᱟᱭᱛᱮ ᱠᱷᱤᱭᱟᱹᱣ ᱠᱷᱤᱭᱟᱹᱣ ᱛᱮ ᱟᱯᱱᱟᱨ ᱟᱯᱱᱟᱨ ᱛᱟᱞᱟᱨᱮ ᱢᱮᱴᱟᱣ ᱢᱮᱴᱟᱣ ᱛᱮ ᱚᱱᱟ ᱨᱮᱱᱟᱜ ᱪᱤᱱᱦᱟᱹ ᱦᱚᱸ ᱪᱤᱱᱦᱟᱹ ᱢᱟᱹᱡᱩᱞᱚᱜ ᱢᱟᱹᱡᱩᱞᱚᱜ ᱛᱮ ᱤᱧ ᱥᱮᱫ ᱜᱮ ᱠᱚᱭᱚᱜ ᱠᱟᱛᱮ ᱤᱧ ᱜᱮᱭ ᱠᱩᱞᱤᱧᱟ, "ᱟᱢ ᱫᱚ ᱜᱟᱹᱞᱤᱢ ᱥᱮ ᱮᱴᱟᱜ ᱦᱚᱲ ᱨᱮᱱ ᱜᱩᱛᱤ?" ᱡᱚᱦᱟᱨ᱾ ᱟᱸᱡᱚᱢ ᱠᱮᱫᱟ ᱵᱚᱱ ᱢᱟᱱᱚᱛᱟᱱ ᱜᱟᱹᱠᱷᱩᱲ ᱜᱚᱢᱠᱮ ᱡᱚᱜᱚᱱᱱᱟᱛᱷ ᱥᱚᱨᱮᱱ ᱜᱚᱢᱠᱮᱭᱟᱜ ᱚᱱᱚᱬᱦᱮ ᱫᱤᱱᱟᱹᱢ ᱫᱤᱱ᱾ ᱟᱹᱰᱤ ᱢᱚᱡᱽ, ᱟᱹᱰᱤ ᱱᱟᱯᱟᱭ ᱚᱱᱚᱬᱦᱮ, ᱟᱹᱰᱤ ᱫᱤᱥ ᱦᱩᱫᱤᱥᱟᱱ ᱚᱱᱚᱬᱦᱮ᱾ ᱱᱚᱣᱟ ᱠᱷᱟᱹᱛᱤᱨ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛᱟᱱ ᱜᱚᱢᱠᱮ ᱟᱢ ᱞᱟᱹᱜᱤᱫ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱜᱚᱰ ᱡᱚᱦᱟᱨ ᱤᱧ ᱪᱟᱞᱟᱢ ᱠᱟᱱᱟ᱾ ᱱᱤᱭᱟᱹ ᱛᱟᱭᱚᱢ ᱠᱟᱹᱴᱤᱡ ᱥᱮᱨᱮᱧ ᱥᱮᱫ ᱵᱚᱱ ᱪᱟᱞᱟᱜᱼᱟ᱾ ᱥᱮᱨᱮᱧ ᱨᱟᱥᱟ ᱟᱬᱛᱤ ᱞᱟᱹᱜᱤᱫ ᱤᱧ ᱱᱮᱦᱚᱨᱟᱭᱟ ᱢᱟᱹᱭ ᱵᱤᱴᱤ ᱥᱩᱨᱩᱡᱽᱢᱩᱱᱤ ᱢᱩᱨᱢᱩ᱾ ᱢᱟᱹᱭ ᱥᱩᱨᱩᱡᱽᱢᱩᱱᱤ ᱢᱩᱨᱢᱩ, ᱫᱮ ᱟᱢ ᱨᱟᱦᱟ ᱨᱟᱥᱟ ᱟᱬᱛᱤ ᱟᱵᱚᱱ ᱢᱮ᱾ ᱟᱪᱪᱷᱟ, ᱱᱚᱣᱟ ᱫᱚ ᱞᱟᱜᱽᱲᱮ ᱨᱟᱦᱟ ᱛᱤᱧ ᱥᱮᱨᱮᱧᱟ᱾ ᱟᱹᱰᱤ ᱱᱤᱴᱷᱩᱨ ᱟᱲᱟᱝ ᱛᱮ ᱥᱮᱨᱮᱧ ᱨᱟᱥᱟᱭ ᱟᱹᱲᱛᱤᱭᱟᱫ ᱵᱚᱱᱟ ᱵᱤᱴᱤ ᱥᱩᱨᱩᱡᱽᱢᱩᱱᱤ ᱢᱩᱨᱢᱩ᱾ ᱟᱹᱰᱤ ᱟᱹᱰᱤ ᱥᱟᱨᱦᱟᱣ ᱟᱨ ᱫᱩᱞᱟᱹᱲ ᱛᱷᱩᱢ᱾ ᱱᱤᱛᱚᱜ ᱫᱚᱧ ᱦᱚᱦᱚᱣᱟᱭᱟ ᱡᱷᱟᱲᱜᱨᱟᱢ ᱠᱷᱚᱱᱟᱜ ᱢᱟᱱᱚᱛᱤᱭᱟᱹ ᱢᱟᱞᱚᱛᱤ ᱦᱮᱢᱵᱨᱚᱢ, ᱟᱭᱟᱜ ᱚᱱᱚᱬᱦᱮ ᱜᱚᱡ ᱥᱟᱵᱟᱫ᱾ ᱢᱟᱱᱚᱛᱤᱭᱟᱹ ᱢᱟᱞᱚᱛᱤ ᱦᱮᱢᱵᱨᱚᱢ, ᱫᱮ ᱟᱢᱟᱜ ᱚᱱᱚᱬᱦᱮ ᱟᱸᱡᱚᱢ ᱟᱵᱚᱱ᱾ ᱥᱟᱹᱜᱩᱱ ᱥᱤᱸᱜᱟᱹᱲ ᱥᱟᱱᱟᱢ ᱠᱚ᱾ ᱦᱮᱡ ᱟᱠᱟᱱ ᱥᱟᱱᱟᱢ ᱚᱱᱚᱬᱦᱤᱭᱟᱹ, ᱟᱸᱡᱚᱢᱤᱭᱟᱹ, ᱜᱟᱞᱚᱪᱤᱭᱟᱹ, ᱥᱟᱱᱟᱢ ᱠᱚᱴᱷᱮᱱ ᱡᱚᱦᱟᱨ ᱪᱟᱞ ᱠᱟᱛᱮ ᱤᱧᱟᱹᱜ ᱛᱮᱦᱮᱧᱟᱜ ᱚᱱᱚᱬᱦᱮ ᱜᱚᱡ ᱥᱟᱵᱟᱫ ᱚᱱᱚᱬᱦᱮ, ᱚᱱᱟ ᱢᱟᱲᱟᱝ ᱥᱟᱨᱦᱟᱣ ᱤᱧ ᱪᱟᱞᱟᱭᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ, ᱡᱟᱦᱟᱸᱭ ᱞᱟᱹᱜᱤᱫ ᱛᱮᱦᱮᱧ ᱪᱟᱸᱫᱚ ᱯᱤᱪᱷᱤ ᱟᱵᱚ ᱢᱤᱫᱴᱮᱱ ᱠᱟᱛᱮ ᱚᱱᱚᱬᱦᱮ ᱯᱟᱲᱦᱟᱣ ᱨᱮᱱᱟᱜ ᱫᱟᱣ ᱵᱚᱱ ᱧᱟᱢ ᱮᱫᱟ, ᱥᱮ ᱚᱱᱚᱬᱦᱮ ᱨᱮᱱᱟᱜ, ᱚᱞ ᱨᱮᱱᱟᱜ ᱪᱟᱨᱪᱟ ᱨᱮᱱᱟᱜ ᱥᱩᱨ ᱵᱚᱱ ᱧᱟᱢ ᱮᱫᱟ᱾ ᱢᱟ ᱮᱱᱠᱷᱟᱱ ᱤᱧᱟᱹᱜ ᱛᱮᱦᱮᱧᱟᱜ ᱚᱱᱚᱬᱦᱮ ᱜᱚᱡ ᱥᱟᱵᱟᱫ᱾ ᱥᱟᱵᱟᱫ ᱠᱚᱠᱚ ᱛᱟᱦᱮᱸ ᱦᱚᱪᱚᱱ ᱦᱤᱨᱤᱡ ᱯᱟᱹᱥᱤᱨ, ᱯᱟᱹᱦᱤᱞ ᱨᱮᱱᱟᱜ ᱥᱚᱦᱚᱫ ᱪᱤᱛᱟᱹᱨ ᱟᱹᱰᱤ ᱜᱟᱹᱦᱤᱨ᱾ ᱚᱱᱚᱲ ᱟᱫᱚ ᱵᱟᱭ ᱜᱟᱞᱟᱝᱟ ᱠᱷᱮᱪᱚᱱ ᱚᱱᱚᱲ, ᱢᱩᱪᱟᱹᱫ ᱠᱮᱪᱮᱫ ᱦᱚᱨᱮ ᱮᱥᱮᱫ ᱠᱮᱴᱮᱡ ᱚᱱᱚᱲ᱾ ᱡᱟᱦᱟᱸ ᱚᱱᱚᱲ ᱦᱨᱤᱫᱚᱭ ᱯᱮᱨᱮᱡ ᱫᱟᱜ ᱪᱤᱛᱟᱹᱨᱮ ᱟᱸᱠᱟᱭ ᱮᱠᱮᱱ, ᱢᱚᱥᱟᱢᱩᱫᱤ ᱥᱟᱵᱟᱫ ᱵᱤᱸᱰᱟᱹ ᱛᱟᱦᱟᱣ ᱛᱟᱦᱟᱣ ᱟᱹᱰᱤ ᱥᱩᱠᱮᱱ᱾ ᱪᱷᱟᱢᱰᱟ ᱵᱤᱨᱤᱫ ᱡᱟᱨᱯᱟ ᱚᱯᱮᱨᱟ, ᱨᱟᱡᱽᱠᱟᱹᱨᱤ ᱠᱷᱚᱫᱟ ᱪᱮᱫ ᱦᱟᱦᱟᱲᱟ᱾ ᱨᱚᱲ ᱫᱟᱨᱟᱢ ᱟᱨ ᱞᱟᱹᱲᱦᱟᱹᱭ ᱠᱟᱛᱷᱟ ᱠᱚ ᱟᱨᱦᱚᱸ ᱠᱩᱨᱩᱢᱩᱴᱩ᱾ ᱵᱩᱥᱩᱵ ᱥᱮᱸᱜᱮᱞ ᱦᱚᱭᱟᱝ ᱦᱚᱭᱟᱝ ᱥᱩᱱ ᱠᱚᱨᱮ ᱜᱮ ᱥᱟᱹᱠᱷᱤ ᱫᱚ᱾ ᱡᱩᱞᱩᱫ ᱡᱩᱞᱩᱫ ᱵᱟᱜᱽᱡᱩᱱᱩ ᱵᱤᱨ ᱢᱮᱠᱟᱯ ᱟᱹᱨᱩᱵ ᱯᱷᱟᱨᱪᱟ ᱠᱟᱛᱮ᱾ ᱩᱱᱩᱢᱚᱜ ᱟᱭ ᱤᱱᱟᱹ ᱛᱟᱭᱚᱢ ᱞᱚᱵᱚᱫ ᱮᱞᱟᱱ ᱵᱤᱪᱷᱱᱟᱹ ᱟᱛᱮ᱾ ᱚᱱᱟ ᱥᱟᱵᱟᱫ ᱛᱤᱥ ᱦᱚᱸ ᱵᱟᱭ ᱛᱟᱲᱟᱢ ᱟᱠᱟᱫ ᱡᱷᱤᱨᱚ ᱡᱷᱚᱨᱚ ᱢᱟᱭᱟᱢ ᱡᱟᱸᱜᱟ ᱱᱟᱪᱟᱨ ᱠᱚᱣᱟᱜ ᱦᱚᱢᱚᱨ ᱴᱟᱺᱰᱤ᱾ ᱵᱟᱝᱜᱮ ᱢᱮᱥᱟ ᱢᱤᱞᱟᱹᱣ ᱟᱠᱟᱱ ᱥᱟᱥᱮᱛ ᱟᱠᱟᱱ ᱢᱟᱹᱱᱢᱤ ᱠᱚᱣᱟᱜ ᱦᱟᱹᱥᱩ ᱛᱟᱹᱰᱤ᱾ ᱛᱤᱥ ᱦᱚᱸ ᱵᱟᱭ ᱟᱠᱟᱫᱟ ᱛᱩᱠᱷᱟᱨ ᱠᱮᱫᱟᱜ ᱢᱮᱫᱟᱜ ᱦᱤᱫᱤᱨ᱾ ᱨᱮᱸᱜᱮᱡ ᱦᱟᱦᱟᱱᱠᱟᱨᱟᱜ ᱫᱮᱭᱟ ᱨᱚᱫᱷᱚᱱ ᱞᱟᱭ ᱛᱤᱱᱟᱹᱜ ᱵᱮᱴᱷᱤᱠ᱾ ᱚᱱᱚᱬᱦᱮ ᱨᱮᱱᱟᱜ ᱚᱱᱟ ᱥᱟᱵᱟᱫ ᱛᱤᱥ ᱦᱚᱸ ᱜᱮ ᱵᱟᱭ ᱦᱤᱡᱩᱜ ᱟᱠᱟᱱ ᱟᱹᱭᱫᱟᱹᱨ ᱠᱚᱭ᱾ ᱨᱚᱲ ᱫᱟᱨᱟᱢᱟᱱ ᱯᱟᱹᱨᱥᱤ ᱟᱭᱟᱜ ᱥᱟᱱᱟᱢ ᱠᱚ ᱥᱟᱶ ᱵᱟᱝ ᱮ ᱦᱚᱦᱚᱭ᱾ ᱦᱩᱰᱤᱧ ᱥᱟᱵ ᱟᱠᱟᱫᱟ ᱥᱟᱱᱟᱢ ᱠᱚ ᱥᱟᱶ ᱦᱟᱥᱟᱭ ᱫᱤᱯᱤᱞ ᱛᱤᱥ ᱦᱚᱸ ᱜᱮ ᱵᱟᱝ᱾ ᱥᱟᱺᱜᱤᱧ ᱠᱷᱚᱱᱮ ᱦᱚᱠᱟᱨ ᱵᱟᱲᱟᱭ ᱥᱟᱵᱟᱫ ᱢᱟᱞᱟ ᱨᱟᱛᱟᱝ ᱨᱟᱛᱟᱝ᱾ ᱠᱷᱟᱹᱴᱩᱣᱟᱹ ᱦᱚᱲᱟᱜ ᱨᱟᱹᱲᱩᱣᱟᱹ ᱛᱤ ᱠᱷᱚᱱ ᱟᱹᱰᱤ ᱥᱟᱺᱜᱤᱧ᱾ ᱦᱚᱠ ᱟᱹᱭᱫᱟᱹᱨᱮ ᱵᱟᱹᱱᱤᱡ ᱟᱹᱜᱩᱭ ᱵᱟᱝᱢᱟ ᱥᱟᱱᱟᱢ ᱢᱟᱹᱱᱢᱤ ᱞᱟᱹᱜᱤᱫ᱾ ᱛᱤᱥᱮ ᱟᱭ ᱩᱢᱟᱹᱱ ᱠᱮᱫᱟ ᱩᱱᱠᱩ ᱠᱚᱣᱟᱜ ᱨᱟᱦᱟ ᱢᱟᱲᱟᱝ? ᱢᱟᱹᱱᱢᱤ ᱠᱚᱣᱟᱜ ᱥᱟᱶᱛᱟ ᱟᱹᱨᱤ ᱟᱡ ᱴᱷᱮᱱ ᱠᱷᱚᱱ ᱛᱟᱲᱟᱝ ᱛᱟᱲᱟᱝ, ᱟᱡ ᱴᱷᱮᱱ ᱢᱟ ᱛᱟᱲᱟᱝ ᱛᱟᱲᱟᱝ᱾ ᱚᱱᱚᱲ ᱯᱮᱨᱮᱡ ᱦᱮᱸᱫᱮ ᱥᱟᱵᱟᱫ, ᱯᱩᱸᱰ ᱪᱷᱟᱰᱟ ᱟᱨ ᱪᱮᱫ ᱦᱚᱸ ᱜᱮ ᱵᱟᱝ᱾ ᱢᱟᱹᱱᱢᱤ ᱵᱷᱟᱹᱞᱟᱹᱭ ᱡᱚᱥ ᱠᱚ ᱡᱷᱚᱛᱚᱢ ᱟᱫᱚᱜ ᱡᱚᱠᱷᱚᱱ ᱫᱟᱨᱮ ᱠᱚ ᱥᱟᱶ᱾ ᱟᱸᱡᱚᱢ ᱠᱮᱫᱟ ᱵᱚᱱ ᱢᱟᱞᱚᱛᱤ ᱦᱮᱢᱵᱨᱚᱢᱟᱜ ᱚᱱᱚᱬᱦᱮ ᱜᱚᱡ ᱥᱟᱵᱟᱫ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ, ᱟᱹᱰᱤ ᱪᱚᱨᱚᱠ᱾ ᱱᱚᱣᱟ ᱠᱷᱟᱹᱛᱤᱨ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱠᱷᱚᱱ ᱢᱟᱱᱚᱛᱤᱭᱟᱹ ᱢᱟᱞᱚᱛᱤ ᱦᱮᱢᱵᱨᱚᱢ ᱟᱹᱰᱤ ᱟᱹᱰᱤ ᱥᱟᱨᱦᱟᱣ ᱟᱨ ᱡᱚᱦᱟᱨ᱾ ᱱᱤᱭᱟᱹ ᱛᱟᱭᱚᱢ ᱢᱟᱱᱵᱟᱡᱟᱨ ᱯᱩᱨᱩᱞᱤᱭᱟᱹ ᱠᱷᱚᱱ ᱢᱟᱱᱚᱛᱟᱱ ᱫᱤᱞᱤᱯ ᱠᱩᱢᱟᱨ ᱦᱮᱢᱵᱨᱚᱢ᱾ ᱩᱱᱤᱭᱟᱜ ᱚᱱᱚᱬᱦᱮ ᱫᱚ ᱯᱷᱟᱹᱫ᱾ ᱡᱚᱦᱟᱨ ᱜᱮ, ᱤᱧ ᱫᱤᱞᱤᱯ ᱠᱩᱢᱟᱨ ᱦᱮᱢᱵᱨᱚᱢ᱾ ᱤᱧᱟᱹᱜ ᱚᱞ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱯᱷᱟᱹᱫ᱾ 40 ᱥᱟᱞᱮ ᱨᱮᱭᱟᱜ 15ᱭ ᱟᱜᱚᱥᱴ ᱵᱷᱟᱨᱚᱛ ᱫᱤᱥᱚᱢ ᱯᱷᱩᱨᱜᱟᱹᱞ ᱮᱱ᱾ ᱵᱨᱤᱴᱤᱥ ᱨᱟᱡᱟᱜ ᱱᱟᱦᱟᱪᱟᱨ ᱠᱷᱚᱱ ᱨᱟᱲᱟ ᱫᱩᱜ ᱠᱟᱛᱮ ᱵᱷᱟᱨᱚᱛᱤᱭᱚ ᱨᱟᱡᱽ ᱮᱦᱚᱵ ᱮᱱ᱾ ᱵᱷᱟᱨᱚᱛᱤᱭᱚ ᱨᱟᱡᱟᱜ ᱦᱩᱠᱩᱢ ᱛᱮ ᱵᱷᱟᱨᱚᱛ ᱫᱤᱥᱚᱢ ᱨᱮᱭᱟᱜ ᱥᱤᱢᱟᱹ ᱟᱲᱮ ᱵᱮᱱᱟᱣ ᱠᱟᱹᱢᱤ ᱦᱚᱨᱟ ᱮᱦᱚᱵ ᱮᱱ᱾ ᱵᱷᱟᱨᱚᱛ ᱫᱤᱥᱚᱢ ᱵᱷᱟᱨᱚᱛᱤᱭᱚ ᱯᱷᱟᱹᱫ ᱠᱚ ᱛᱮᱭᱟᱨ ᱮᱱ᱾ ᱤᱧ ᱫᱚ ᱵᱷᱟᱨᱚᱛᱤᱭᱚ ᱯᱷᱟᱹᱫ, ᱵᱷᱟᱨᱚᱛ ᱢᱟᱛᱟ ᱠᱤ ᱡᱚᱭ᱾ ᱪᱟᱞᱟᱜ ᱦᱩᱭᱩᱜ ᱜᱮᱭᱟ ᱰᱤᱭᱩᱴᱤ ᱛᱮ, ᱫᱮᱭᱟ ᱠᱟᱛᱮ ᱡᱟᱹᱯᱩᱫ, ᱥᱤᱛᱩᱝ ᱞᱚᱞᱚ ᱦᱚᱭ᱾ ᱞᱟᱡ ᱡᱟᱞᱟ ᱛᱤᱧ ᱠᱟᱹᱢᱤ ᱠᱟᱱ, ᱫᱤᱥᱚᱢ ᱞᱟᱹᱜᱤᱫ ᱤᱧ ᱞᱟᱹᱲᱦᱟᱹᱭ ᱠᱟᱱ᱾ ᱱᱮᱯᱟᱞ ᱯᱟᱠᱤᱥᱛᱷᱟᱱ ᱥᱤᱢᱟᱹ ᱨᱮᱢᱟ ᱥᱮᱸᱜᱮᱞ ᱴᱩᱴᱤ ᱨᱮᱱᱟᱜ ᱨᱟᱦᱟ ᱨᱟᱣᱟᱜ ᱠᱟᱱ᱾ ᱟᱭᱳ ᱵᱟᱵᱟ ᱵᱚᱭᱦᱟ ᱢᱤᱥᱨᱟ ᱟᱹᱛᱩ ᱫᱤᱥᱚᱢ ᱵᱟᱹᱜᱤ ᱠᱟᱛᱮ ᱠᱟᱹᱢᱤ ᱞᱤᱧ ᱢᱩᱞᱩᱠ ᱨᱮ᱾ ᱢᱚᱱᱮ ᱨᱮᱢᱟ ᱟᱸᱥ ᱢᱮᱱᱟᱜᱼᱟ, ᱟᱭᱳ ᱵᱟᱵᱟ ᱵᱚᱭᱦᱟ ᱢᱤᱥᱨᱟ ᱫᱚᱦᱚ ᱠᱚᱣᱟᱹᱧ ᱥᱩᱞᱩᱠ ᱨᱮ᱾ ᱵᱷᱟᱨᱚᱛ ᱯᱟᱠᱤᱥᱛᱷᱟᱱ ᱨᱮ ᱦᱮᱸᱰᱮᱡ ᱮᱴᱠᱮᱴᱚᱬᱮ ᱥᱤᱨᱡᱟᱹᱣᱮᱱ, ᱞᱟᱹᱲᱦᱟᱹᱭ ᱨᱮᱱᱟᱜ ᱵᱩᱨᱥᱤ ᱥᱮᱸᱜᱮᱞ ᱢᱟ ᱫᱷᱟᱹᱜᱟᱹᱣ ᱫᱷᱟᱹᱜᱟᱹᱣ ᱡᱩᱞ ᱨᱟᱠᱟᱵ ᱮᱱ᱾ ᱞᱟᱹᱲᱦᱟᱹᱭ ᱨᱮᱢᱟ ᱢᱟᱭᱟᱢ ᱞᱤᱸᱡᱤ ᱪᱟᱞᱟᱜᱼᱟ, ᱛᱚᱵᱮ ᱟᱹᱱᱤᱡ ᱡᱤᱛᱠᱟᱹᱨ ᱦᱩᱭᱩᱜᱼᱟ᱾ ᱚᱠᱚᱭᱮ ᱜᱩᱡᱩᱜᱼᱟ, ᱚᱠᱚᱭᱮ ᱵᱟᱧᱪᱟᱜᱼᱟ, ᱚᱠᱚᱭᱮ ᱵᱟᱰᱟᱭᱟ? ᱟᱨ ᱵᱩᱡᱷᱟᱹᱜ ᱠᱟᱱ ᱚᱲᱟᱜ ᱤᱧ ᱪᱟᱞᱟᱜᱼᱟ, ᱟᱫᱚ ᱵᱟᱹᱧ ᱠᱟᱹᱢᱤᱭᱟ᱾ ᱢᱮᱱᱠᱷᱟᱱ ᱵᱚᱛᱚᱨ ᱠᱟᱛᱮ ᱛᱤᱱ ᱫᱤᱱᱤᱧ ᱛᱟᱦᱮᱱᱟ? ᱵᱟᱹᱭᱨᱤ ᱠᱚᱢᱟ ᱚᱲᱟᱜ ᱛᱮᱦᱚᱸ ᱠᱚ ᱦᱤᱡᱩᱜᱼᱟ᱾ ᱥᱤᱛᱩᱝ ᱨᱟᱵᱟᱝ ᱫᱟᱜ ᱡᱟᱹᱯᱩᱫ ᱨᱮᱸᱜᱮᱡ ᱛᱮᱛᱟᱝ ᱥᱟᱦᱟᱣ ᱠᱟᱛᱮ ᱞᱟᱹᱲᱦᱟᱹᱭ ᱦᱩᱭᱩᱜ ᱵᱟᱹᱭᱨᱤ ᱥᱟᱶ᱾ ᱢᱚᱱᱮ ᱢᱚᱱᱮᱛᱮ ᱩᱭᱦᱟᱹᱨ ᱦᱤᱡᱩᱜ ᱤᱥᱤᱱ ᱧᱮᱯᱮᱞ ᱧᱟᱯᱟᱢ ᱵᱚᱭᱦᱟ ᱢᱤᱥᱨᱟ ᱟᱹᱛᱩ ᱚᱲᱟᱜ ᱦᱚᱲ ᱥᱟᱶ᱾ ᱵᱟᱹᱭᱨᱤ ᱠᱚᱣᱟᱜ ᱦᱤᱡᱩᱜ ᱠᱟᱱᱟ ᱞᱮᱛᱟᱲ ᱜᱮ ᱞᱮᱛᱟᱲ ᱥᱮᱸᱜᱮᱞ ᱴᱩᱴᱤ ᱛᱮᱨᱟᱝ ᱥᱟᱨ᱾ ᱚᱠᱟᱨᱤᱧ ᱩᱠᱩᱱᱟᱝᱚᱜ? ᱫᱤᱥᱟᱹ ᱦᱤᱡᱩᱜ ᱠᱟᱱᱟ ᱡᱟᱱᱟᱢ ᱟᱭᱳᱣᱟᱜ ᱫᱟᱱᱟᱝ ᱥᱟᱹᱲᱤ ᱟᱧᱪᱟᱨ᱾ ᱵᱟᱹᱭᱨᱤ ᱠᱚᱣᱟᱜ ᱥᱮᱸᱜᱮᱞ ᱴᱩᱴᱤ ᱟᱪᱠᱟ ᱜᱮ ᱦᱮᱡ ᱠᱟᱛᱮ ᱤᱧᱟᱹᱜ ᱠᱚᱲᱟᱢ ᱨᱮ ᱵᱟᱡᱟᱣᱮᱱ᱾ ᱩᱭᱦᱟᱹᱨ ᱦᱤᱡᱩᱜ ᱠᱟᱱ ᱟᱭᱳ ᱠᱚᱞᱮ ᱨᱤᱧ ᱦᱚᱵᱚᱨ ᱞᱮᱱ, ᱵᱟᱵᱟ ᱠᱚᱲᱟᱢ ᱨᱤᱧ ᱞᱮᱵᱮᱫ ᱞᱮᱱ᱾ ᱪᱚᱜ ᱪᱮᱨᱮᱡ ᱛᱮ ᱤᱧ ᱫᱩᱧ ᱦᱟᱨᱟ ᱵᱩᱨᱩ ᱞᱮᱱ᱾ 10 ᱢᱟᱥ 10 ᱫᱤᱱ ᱟᱭᱳ ᱠᱩᱠᱷᱤ ᱨᱮ ᱫᱚᱦᱚ ᱠᱟᱛᱮ ᱫᱷᱩᱲᱤ ᱫᱷᱟᱹᱨᱛᱤ ᱨᱮᱢ ᱡᱟᱱᱟᱢ ᱞᱤᱫᱤᱧ᱾ ᱰᱤᱝ ᱰᱟᱵᱩ ᱫᱚ ᱵᱟᱵᱟ ᱟᱢᱮᱢ ᱦᱟᱞᱟᱝ ᱨᱟᱠᱟᱵ ᱠᱤᱫᱤᱧ᱾ ᱱᱟᱜᱟᱢ ᱠᱟᱛᱷᱟ ᱚᱬᱦᱮ ᱠᱟᱛᱮ, ᱥᱮᱨᱮᱧ ᱠᱟᱛᱮ ᱟᱭᱳ ᱨᱚᱲᱮᱢ ᱥᱮᱬᱟᱣᱟᱫᱤᱧ᱾ ᱛᱤᱱᱟᱹᱜ ᱠᱷᱤᱞᱰᱩ ᱠᱷᱟᱢᱰᱩ ᱵᱟᱵᱟ ᱛᱟᱲᱟᱢᱮᱢ ᱥᱮᱬᱟᱣᱟᱫᱤᱧ᱾ ᱚᱞᱚᱜ ᱯᱟᱲᱦᱟᱣ ᱵᱮᱱ ᱥᱮᱬᱟᱣᱟᱫᱤᱧ, ᱫᱩᱱᱤᱭᱟᱹ ᱫᱤᱥᱚᱢ ᱵᱮᱱ ᱟᱥᱮᱱ ᱞᱤᱫᱤᱧ᱾ ᱱᱤᱛ ᱟᱵᱮᱱ ᱥᱟᱺᱜᱤᱧ ᱟᱠᱟᱱ ᱢᱟᱭᱟᱝ ᱛᱮ ᱰᱤᱝ ᱰᱟᱵᱩᱨ ᱚᱠᱚᱭᱮ ᱚᱣᱟᱨᱤᱧ? ᱡᱟᱱᱟᱢ ᱟᱭᱳ ᱡᱟᱱᱟᱢ ᱵᱟᱵᱟ ᱥᱟᱶᱛᱮ ᱢᱚᱬᱮ ᱛᱩᱨᱩᱭ ᱠᱚ ᱵᱚᱸᱜᱟ ᱥᱟᱺᱜᱤᱧ ᱫᱤᱥᱚᱢ ᱥᱟᱺᱜᱤᱧ ᱠᱷᱚᱱ ᱜᱮ ᱜᱚᱰ ᱡᱚᱦᱟᱨ ᱟᱛᱟᱝ ᱛᱤᱧ ᱯᱮ᱾ ᱨᱟᱹᱥᱠᱟᱹ ᱥᱟᱞᱟᱜ ᱭᱳ ᱵᱟᱵᱟ ᱵᱚᱭᱦᱟ ᱢᱤᱥᱨᱟ ᱥᱟᱱᱟᱢ ᱠᱚ ᱛᱤᱨᱮ ᱮᱢᱟᱣᱤᱧ ᱯᱮ᱾ ᱢᱩᱪᱟᱹᱫ ᱤᱧᱟᱹᱜ ᱱᱮᱦᱚᱨ ᱛᱤᱧ ᱢᱟᱨᱟᱝ ᱵᱩᱨᱩ ᱡᱟᱦᱮᱨ ᱮᱨᱟ ᱴᱷᱮᱱ, ᱱᱩᱠᱤᱱ ᱟᱭᱳ ᱵᱟᱵᱟ ᱴᱷᱮᱱ ᱜᱮ ᱫᱚᱥᱟᱨ ᱡᱚᱱᱚᱢ ᱤᱧ ᱫᱚ ᱮᱢ᱾ ᱫᱟᱜ ᱛᱮᱛᱟᱝ ᱪᱷᱟᱴ ᱯᱟᱴ ᱦᱚᱲᱢᱚ ᱡᱤᱣᱤ ᱩᱭᱦᱟᱹᱨ ᱵᱟᱡᱟᱨ᱾ ᱤᱧ ᱞᱟᱹᱜᱤᱫ ᱫᱚ ᱭᱳ ᱵᱟᱵᱟ ᱡᱷᱤᱡ ᱫᱚᱦᱚᱭ ᱵᱮᱱ ᱫᱟᱨᱟ ᱦᱟᱨᱟ ᱪᱟᱛᱚᱢ ᱚᱲᱟᱜ ᱛᱤᱧ ᱪᱟᱯᱟᱴ᱾ ᱡᱚᱢᱨᱟᱡᱽ ᱠᱚᱣᱟᱜ ᱫᱷᱤᱨᱤ ᱜᱟᱲ ᱠᱟᱯᱟᱴ ᱤᱧ ᱫᱚᱧ ᱛᱟᱲᱟᱣ ᱨᱟᱹᱯᱩᱫ ᱜᱮ᱾ ᱢᱤᱫ ᱫᱤᱱ ᱵᱟᱝ ᱢᱤᱫ ᱫᱤᱱ ᱨᱮ ᱫᱚᱦᱲᱟ ᱜᱟᱲ ᱛᱤᱧ ᱨᱩᱣᱟᱹᱲ ᱦᱤᱡᱩᱜ ᱜᱮ᱾ ᱡᱚᱦᱟᱨ ᱜᱮ᱾ ᱥᱟᱹᱨᱤᱜᱮ ᱟᱹᱰᱤ ᱢᱚᱡᱽ ᱚᱱᱚᱬᱦᱮ, ᱩᱭᱦᱟᱹᱨ ᱡᱤᱣᱤ ᱠᱚ ᱡᱟᱫᱽᱜᱚ ᱫᱟᱨᱟ ᱞᱮᱠᱟᱱᱟᱜ ᱜᱮ ᱚᱱᱚᱬᱦᱮ᱾ ᱵᱷᱟᱨᱚᱛ ᱟᱭᱳᱣᱟᱜ ᱢᱟᱹᱱ ᱢᱚᱦᱚᱛ ᱵᱟᱧᱪᱟᱣ ᱞᱟᱹᱜᱤᱫ ᱡᱟᱦᱟᱸᱭ ᱥᱮᱱᱟ ᱡᱚᱣᱟᱱ ᱠᱚ ᱥᱮ ᱯᱷᱟᱹᱫ ᱠᱚ ᱡᱤᱣᱤ ᱠᱚ ᱟᱞᱟᱭᱮᱫᱟ, ᱩᱱᱠᱩᱣᱟᱜ ᱡᱟᱸᱜᱟ ᱯᱚᱨᱟᱭᱱᱤ ᱨᱮ ᱟᱵᱚ ᱡᱚᱛᱚ ᱠᱚᱜᱮ ᱢᱟᱱᱚᱛ ᱡᱚᱦᱟᱨ ᱵᱚᱱ ᱪᱟᱞ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ᱾ ᱱᱤᱭᱟᱹ ᱠᱷᱟᱹᱛᱤᱨ ᱢᱟᱱᱚᱛᱟᱱ ᱫᱤᱞᱤᱯ ᱠᱩᱢᱟᱨ ᱦᱮᱢᱵᱨᱚᱢ ᱜᱚᱢᱠᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞ ᱟᱵᱚᱱ ᱠᱟᱱᱟ᱾ ᱱᱤᱛᱚᱜ ᱫᱚ ᱢᱟᱱᱚᱛᱟᱱᱤ ᱡᱚᱭᱚᱱᱛᱤ ᱢᱩᱨᱢᱩ, ᱵᱳᱨᱳ ᱯᱩᱨᱩᱞᱤᱭᱟᱹ ᱠᱷᱚᱱ᱾ ᱡᱚᱦᱟᱨ᱾ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱱᱚᱛᱟᱱ ᱢᱟᱱᱚᱛᱤᱭᱟᱹ ᱜᱚᱢᱠᱮ ᱠᱚ ᱤᱧᱟᱹᱜ ᱜᱩᱱ ᱢᱟᱱᱟᱣ ᱡᱚᱦᱟᱨ᱾ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱞ ᱢᱤᱫ ᱚᱱᱚᱬᱦᱮ ᱯᱟᱲᱦᱟᱣ ᱟᱸᱡᱚᱢ ᱟᱵᱚᱱᱟᱹᱧ᱾ ᱚᱱᱚᱬᱦᱮ ᱨᱮᱭᱟᱜ ᱧᱩᱛᱩᱢ ᱫᱚ ᱠᱚᱭ ᱡᱚᱝ᱾ ᱪᱚᱞᱚ ᱛᱟᱦᱞᱮ ᱟᱸᱡᱚᱢ ᱞᱮᱜᱮ ᱵᱚᱱ ᱚᱱᱚᱬᱦᱮ᱾ ᱥᱮᱛᱟᱜ ᱨᱮ ᱵᱮᱨᱮᱫ ᱠᱟᱛᱮ ᱥᱚᱱᱚᱛ ᱢᱚᱱᱮ ᱛᱮ ᱪᱟᱸᱫᱚ ᱵᱚᱸᱜᱟ ᱱᱮᱦᱚᱨ ᱠᱟᱛᱮ ᱫᱮᱵᱚᱱ ᱜᱚᱰᱟᱭ᱾ ᱠᱚᱭ ᱡᱚᱝ ᱟᱵᱚᱭᱟᱱ ᱫᱤᱥ ᱦᱩᱫᱤᱥ ᱮᱢᱟᱱ ᱱᱟᱯᱟᱭ ᱠᱟᱹᱢᱤ ᱞᱟᱹᱜᱤᱫ ᱛᱮ ᱡᱩᱢᱤᱫᱚᱜ ᱵᱚᱱ ᱢᱟᱲᱟᱝ᱾ ᱱᱤᱛ ᱦᱚᱸ ᱵᱟᱵᱚᱱ ᱡᱩᱢᱤᱫ ᱞᱮᱱᱟ ᱯᱟᱞ ᱦᱚᱯᱚᱱ, ᱱᱤᱛ ᱦᱚᱸ ᱵᱟᱵᱚᱱ ᱟᱸᱜᱚᱪ ᱞᱮᱫᱟ ᱚᱠᱟ ᱫᱚ ᱥᱟᱹᱨᱤ ᱫᱷᱚᱨᱚᱢ᱾ ᱱᱤᱛ ᱦᱚᱸ ᱪᱮᱫᱟᱜ ᱠᱟᱹᱣᱡᱟᱹ ᱠᱟᱹᱣᱡᱤ ᱫᱷᱚᱨᱚᱢ ᱱᱤᱭᱮᱛᱮ, ᱱᱤᱛ ᱦᱚᱸ ᱪᱮᱫᱟᱜ ᱥᱩᱞᱩᱠ ᱵᱟᱹᱱᱩᱜ ᱱᱟᱯᱟᱭ ᱠᱟᱹᱢᱤ ᱨᱮ? ᱮᱢᱟᱞᱮᱢ ᱜᱮ ᱢᱟᱨᱟᱝ ᱴᱷᱟᱹᱠᱩᱨ ᱫᱟᱲᱮ, ᱚᱱᱟ ᱟᱢᱟᱜ ᱛᱷᱩᱢ ᱫᱟᱲᱮ, ᱵᱩᱜᱤ ᱵᱟᱹᱲᱤᱡ ᱩᱨᱩᱢ ᱞᱟᱹᱜᱤᱫ ᱟᱹᱠᱤᱞ ᱢᱮᱫ ᱵᱩᱥᱟᱹᱲ ᱛᱟᱞᱮ ᱢᱮ᱾ ᱫᱚ ᱥᱟᱦᱟ ᱠᱟᱛᱮ ᱟᱯᱱᱟᱨᱮ ᱫᱟᱞᱮ ᱦᱚᱲᱟᱜ, ᱱᱤᱛ ᱦᱚᱸ ᱪᱮᱫᱟᱜ ᱵᱟᱞᱮ ᱵᱩᱡᱮ ᱚᱠᱟ ᱫᱚ ᱟᱞᱮᱭᱟᱜ? ᱦᱤᱲᱤᱧᱮᱫ ᱞᱮ ᱟᱹᱨᱤᱪᱟᱹᱞᱤ, ᱦᱤᱲᱤᱧᱚᱜ ᱠᱟᱱ, ᱦᱤᱲᱤᱧᱮᱫ ᱞᱮ ᱚᱲᱟᱜ ᱠᱚᱬ ᱨᱮ ᱪᱚᱰᱚᱨ ᱵᱚᱸᱜᱟ ᱢᱟ᱾ ᱱᱤᱛ ᱦᱚᱸ ᱪᱮᱫᱟᱜ ᱠᱟᱲᱟ ᱢᱟᱹᱱᱢᱤ ᱟᱸᱫᱷᱟ ᱨᱮᱜᱮ ᱢᱮᱱᱟᱜ ᱞᱮ? ᱫᱮ ᱟᱢ ᱴᱷᱮᱱ ᱫᱤᱞ ᱫᱟᱲᱮ ᱠᱚᱭ ᱡᱚᱝ ᱠᱟᱱᱟᱞᱮ᱾ ᱚᱱᱟ ᱫᱟᱲᱮ ᱧᱟᱢ ᱠᱟᱛᱮ ᱟᱞᱮ ᱛᱮᱭᱟᱨ ᱢᱟᱞᱮ ᱜᱟᱶᱛᱟ ᱠᱮ ᱥᱟᱶᱛᱟ, ᱥᱟᱦᱟ ᱫᱟᱲᱮᱭᱟᱜ ᱢᱟᱞᱮ ᱵᱤᱨᱟᱹᱫ ᱟᱲᱮ, ᱥᱟᱦᱟ ᱫᱟᱲᱮᱭᱟᱜ ᱢᱟᱞᱮ ᱵᱤᱨᱟᱹᱫ ᱟᱲᱮ᱾ ᱟᱹᱰᱤ ᱢᱚᱡᱽ ᱚᱱᱚᱬᱦᱮ᱾ ᱥᱟᱹᱨᱤᱜᱮ ᱟᱵᱚᱣᱟᱜ ᱥᱟᱶᱛᱟ ᱥᱮᱨᱣᱟ ᱵᱟᱧᱪᱟᱣ ᱞᱟᱹᱜᱤᱫ ᱟᱨ ᱟᱵᱚ ᱱᱟᱯᱟᱭ ᱠᱟᱹᱢᱤ ᱞᱟᱹᱜᱤᱫ ᱵᱩᱫᱽᱫᱷᱤ ᱜᱮᱭᱟᱱ ᱫᱤᱥ ᱦᱩᱫᱤᱥ ᱵᱚᱱ ᱠᱚᱭ ᱡᱚᱝᱟᱜᱼᱟ᱾ ᱟᱹᱰᱤ ᱱᱟᱯᱟᱭ ᱚᱱᱚᱬᱦᱮ, ᱟᱹᱰᱤ ᱢᱚᱡᱽ ᱚᱱᱚᱬᱦᱮ, ᱟᱹᱰᱤ ᱪᱮᱦᱨᱟ ᱚᱱᱚᱬᱦᱮ᱾ ᱚᱱᱟ ᱠᱷᱟᱹᱛᱤᱨ ᱟᱹᱰᱤ ᱫᱷᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱭ ᱠᱟᱱᱟ ᱢᱟᱱᱚᱛᱤᱭᱟᱹ ᱡᱚᱭᱚᱱᱛᱤ ᱢᱩᱨᱢᱩ᱾ ᱱᱤᱛᱚᱜ ᱫᱚ ᱥᱮᱴᱮᱨᱚᱜᱼᱟᱭ ᱡᱷᱟᱲᱜᱨᱟᱢ ᱠᱷᱚᱱ ᱢᱟᱱᱚᱛᱟᱱ ᱱᱤᱨᱚᱧᱡᱚᱱ ᱠᱤᱥᱠᱩ᱾ ᱩᱱᱤ ᱫᱚ ᱟᱭᱟᱜ ᱚᱱᱚᱬᱦᱮ ᱯᱷᱩᱱᱩᱨᱜᱟᱹᱞ ᱢᱟᱦᱟ ᱯᱟᱲᱦᱟᱣ ᱠᱟᱛᱮ ᱮᱢᱟᱭ᱾ ᱤᱧᱟᱹᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱮᱴᱮᱨ ᱟᱠᱟᱱ ᱥᱟᱱᱟᱢ ᱠᱚᱜᱮ ᱢᱟᱱᱚᱛᱟᱱ ᱟᱨ ᱢᱟᱱᱚᱛᱤᱭᱟᱹ ᱤᱧ ᱯᱟᱦᱴᱟ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱯᱷᱩᱨᱜᱟᱹᱞ ᱢᱟᱦᱟ ᱯᱟᱲᱦᱟᱣ ᱟᱸᱡᱚᱢ ᱟᱵᱚᱱ ᱠᱟᱹᱱᱟᱹᱧ᱾ 15 ᱟᱜᱚᱥᱴ 1947 ᱥᱟᱞ ᱯᱷᱩᱨᱜᱟᱹᱞ ᱞᱮᱱᱟ ᱵᱷᱟᱨᱚᱛ, ᱵᱟᱵᱚᱱ ᱟᱭ ᱩᱢᱟᱹᱱ ᱠᱮᱭᱟ᱾ ᱛᱤᱱᱟᱹᱜ ᱵᱚᱛᱚᱨᱟᱱ, ᱛᱤᱱᱟᱹᱜ ᱦᱟᱨᱠᱮᱛ, ᱛᱤᱱᱟᱹᱜ ᱥᱟᱥᱮᱛ ᱱᱟᱦᱟᱪᱟᱨ, ᱛᱤᱱᱟᱹᱜ ᱡᱳᱨ ᱡᱩᱞᱩᱢ ᱤᱝᱨᱮᱡᱽ ᱥᱟᱥᱚᱱᱤᱭᱟᱹ ᱠᱚ ᱪᱟᱞᱟᱣ ᱟᱠᱟᱫᱟ᱾ ᱱᱚᱣᱟ ᱠᱚ ᱵᱤᱨᱩᱫᱽ ᱨᱮ ᱯᱳᱭᱞᱳ ᱞᱟᱹᱲᱦᱟᱹᱭ ᱠᱚ ᱮᱦᱚᱵ ᱞᱮᱫᱟ ᱵᱤᱨ ᱛᱤᱞᱠᱟᱹ ᱢᱟᱹᱡᱷᱤ, ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱩ, ᱵᱤᱨ ᱵᱤᱨᱥᱟᱹ᱾ ᱛᱤᱱᱟᱹᱜ ᱦᱟᱡᱟᱨ ᱦᱟᱡᱟᱨ ᱜᱚᱡ ᱞᱮᱱᱟ ᱤᱝᱨᱮᱡᱽ ᱠᱚᱣᱟᱜ ᱥᱮᱸᱜᱮᱞ ᱴᱩᱴᱤ ᱛᱮ, ᱢᱟᱭᱟᱢ ᱜᱟᱰᱟ ᱞᱤᱸᱡᱤ ᱞᱮᱱᱟ᱾ ᱱᱟᱜᱟᱢ ᱥᱟᱠᱟᱢ ᱨᱮ ᱥᱚᱨᱠᱟᱨᱤ ᱴᱷᱟᱶ ᱫᱚ ᱵᱟᱠᱚ ᱧᱟᱢ ᱟᱠᱟᱫᱟ᱾ ᱟᱹᱰᱤ ᱞᱟᱹᱲᱦᱟᱹᱭ ᱛᱟᱭᱚᱢ ᱛᱤᱱᱟᱹᱜ ᱵᱚᱫᱚᱞ ᱛᱮ, ᱛᱤᱱᱟᱹᱜ ᱡᱤᱣᱤ ᱵᱚᱫᱚᱞ ᱛᱮ ᱧᱟᱢ ᱟᱠᱟᱫᱟ ᱵᱚᱱ ᱯᱷᱩᱨᱜᱟᱹᱞ ᱫᱤᱥᱚᱢ᱾ ᱵᱚᱱ ᱨᱟᱹᱥᱠᱟᱹ ᱞᱮᱱᱟ, ᱟᱸᱥ ᱞᱮᱱᱟ ᱵᱚᱱ ᱫᱷᱤᱸᱜᱚᱞ ᱥᱚᱸᱜᱚᱞ ᱵᱷᱟᱨᱚᱛ ᱫᱤᱥᱚᱢ ᱱᱟᱣᱟ ᱨᱩᱯ ᱛᱮᱵᱚᱱ ᱥᱟᱡᱟᱣ ᱨᱩᱣᱟᱹᱲᱟ, ᱟᱵᱚ ᱵᱚᱱ ᱥᱟᱥᱚᱱᱟ, ᱱᱟᱯᱟᱭ ᱵᱚᱱ ᱫᱚᱦᱚᱭᱟ᱾ ᱫᱤᱥᱚᱢ ᱨᱮᱱ ᱥᱟᱱᱟᱢ ᱢᱟᱱᱣᱟ ᱡᱚᱢ ᱧᱩ ᱮᱠᱟᱞ ᱵᱟᱵᱚᱱ ᱚᱵᱷᱟᱵᱚᱜ ᱢᱟ, ᱨᱩᱣᱟᱹ ᱦᱟᱹᱥᱩ ᱨᱮ ᱨᱟᱱ ᱢᱩᱨᱜᱟᱹᱱ ᱵᱚᱱ ᱧᱟᱢ ᱢᱟ, ᱦᱤᱡᱩᱜ ᱱᱟᱯᱟᱭ ᱦᱚᱨ ᱰᱟᱦᱟᱨ ᱦᱩᱭᱩᱜᱼᱟ᱾ ᱥᱤᱠᱷᱱᱟᱹᱛ ᱞᱟᱹᱜᱤᱫ ᱥᱟᱱᱟᱢ ᱠᱚ ᱫᱟᱣ ᱵᱚᱱ ᱧᱟᱢᱟ᱾ ᱛᱮ ᱦᱮᱥᱮᱡ ᱥᱮᱠᱮᱡ ᱥᱟᱱᱟᱢ ᱠᱚᱵᱚᱱ ᱛᱟᱦᱮᱱᱟ᱾ ᱠᱟᱹᱢᱤ ᱠᱟᱹᱥᱱᱤ ᱠᱟᱛᱮ ᱡᱤᱭᱚᱱ ᱵᱚ ᱵᱤᱛᱟᱹᱣᱟ᱾ ᱧᱮᱞ ᱧᱮᱞᱛᱮ ᱯᱷᱩᱨᱜᱟᱹᱞ ᱠᱟᱛᱮ 75 ᱥᱮᱨᱢᱟ ᱯᱟᱨᱚᱢ ᱟᱠᱟᱱᱟ᱾ ᱫᱤᱥᱟᱹ ᱨᱩᱣᱟᱹᱲ ᱞᱮᱠᱷᱟᱱ ᱨᱮᱜᱮ ᱡᱷᱟᱞᱠᱟ᱾ ᱱᱤᱛ ᱦᱚᱸ ᱨᱮᱸᱜᱮᱡ ᱡᱟᱞᱟᱛᱮ ᱠᱮᱣᱮᱞ ᱠᱮᱣᱮᱞ ᱵᱮᱠᱟᱨ ᱠᱚ ᱵᱩᱨᱩ ᱨᱮᱸᱜᱮᱡ ᱡᱟᱞᱟ ᱢᱩᱞᱤᱭᱟᱹ ᱠᱟᱹᱢᱤ ᱪᱟᱞᱟᱜ ᱠᱟᱱᱟ ᱠᱚ᱾ ᱡᱟᱦᱟᱸ ᱢᱟ 4 ᱥᱮᱨᱢᱟ ᱛᱟᱭᱚᱢ ᱦᱚᱸ ᱡᱤᱣᱤ ᱠᱷᱟᱸᱰᱟᱣ ᱞᱟᱹᱜᱤᱫ ᱡᱟᱦᱟᱸ ᱱᱤᱦᱟᱹᱛ ᱜᱮ ᱞᱟᱹᱠᱛᱤ, ᱡᱚᱢ ᱧᱩ, ᱦᱚᱨᱚᱜ ᱵᱟᱸᱫᱮ, ᱥᱤᱠᱷᱱᱟᱹᱛ ᱧᱟᱢ ᱞᱟᱹᱜᱤᱫ ᱱᱤᱛ ᱦᱚᱸ ᱥᱚᱨᱠᱟᱨᱟᱜ ᱫᱩᱣᱟᱹᱨ ᱨᱮ ᱨᱟᱜ ᱨᱚᱫᱚᱱ ᱦᱩᱭᱩᱜ ᱠᱟᱱᱟ᱾ ᱪᱮᱫᱟᱜ ᱠᱚ ᱪᱟᱞᱟᱣ ᱟᱠᱟᱱᱟ, ᱢᱮᱱᱠᱷᱟᱱ ᱚᱱᱠᱟᱱ ᱞᱚᱵᱷᱟᱴᱤᱭᱟᱹ ᱜᱮ ᱟᱵᱚ ᱫᱤᱥᱚᱢ ᱠᱚ ᱥᱟᱥᱚᱱ ᱮᱫᱟ᱾ ᱵᱷᱳᱴ ᱨᱮ ᱠᱟᱭᱫᱟ ᱞᱳᱴ ᱪᱷᱩᱲᱭᱟᱹᱣ ᱠᱟᱛᱮ ᱮᱴᱟ ᱫᱤᱵᱚ, ᱳᱴᱟ ᱫᱤᱵᱚ, ᱥᱚᱵ ᱫᱤᱵᱚ, ᱮᱲᱮ ᱠᱟᱛᱷᱟ ᱛᱮ ᱵᱩᱞᱟᱹᱣ ᱠᱟᱛᱮ ᱠᱚᱢᱟ ᱡᱮ ᱡᱟᱨ ᱨᱟᱡᱽᱢᱟᱹᱪᱤ ᱦᱟᱢᱮᱴ ᱠᱟᱛᱮ ᱨᱮᱭᱟᱲ ᱚᱲᱟᱜ ᱨᱮ ᱫᱩᱲᱩᱵ ᱠᱟᱛᱮ ᱢᱚᱡᱽᱞᱤᱥ ᱟᱨ ᱠᱟᱹᱭᱡᱟᱹ ᱠᱷᱟᱹᱯᱟᱹᱨᱤ ᱛᱮᱜᱮ ᱫᱤᱱ ᱠᱚ ᱠᱷᱮᱢᱟᱣ ᱮᱫᱟ᱾ ᱫᱤᱥᱚᱢ ᱦᱚᱲ ᱫᱚᱠᱚ ᱞᱚ ᱡᱟᱦᱟᱸᱭᱮᱱ ᱜᱮ᱾ ᱦᱟᱱᱮ ᱛᱤᱥ ᱠᱷᱚᱱ ᱪᱚ ᱟᱹᱫᱤᱵᱟᱹᱥᱤ ᱫᱚ ᱢᱮᱱᱟᱜ ᱠᱚ᱾ ᱵᱷᱟᱹᱵᱤᱛ ᱨᱮᱱᱟᱝ ᱠᱟᱛᱷᱟ, ᱱᱤᱛ ᱨᱮᱱ ᱱᱟᱣᱟ ᱟᱭᱤᱱ ᱮ ᱪᱟᱹᱞᱩᱭ ᱞᱟᱹᱜᱤᱫ ᱟᱹᱫᱤᱵᱟᱹᱥᱤ ᱟᱭᱟᱜ ᱱᱚᱣᱟ ᱫᱤᱥᱚᱢ ᱨᱮ ᱛᱟᱦᱮᱱ ᱨᱮᱱᱟᱜ ᱟᱹᱭᱫᱟᱹᱨ ᱟᱫᱚᱜ ᱠᱟᱱᱟ᱾ ᱵᱤᱨ ᱡᱟᱦᱟᱸᱭᱟᱜ ᱡᱤᱣᱤ ᱛᱚᱯᱚᱞ ᱢᱮᱱᱟᱜᱼᱟ, ᱩᱱᱠᱩ ᱟᱹᱫᱤᱢ ᱟᱜᱟᱢ ᱧᱩᱛᱟᱹᱛ ᱛᱮᱠᱚ ᱱᱚᱜᱼᱚᱭ ᱠᱳᱨᱳᱱᱟ ᱟᱡᱟᱨ ᱜᱚᱴᱟ ᱫᱤᱥᱚᱢᱮ ᱡᱚᱱᱴᱚ ᱠᱚᱱᱴᱚ ᱪᱟᱵᱟ ᱠᱮᱫᱟ᱾ ᱛᱤᱱᱟᱹᱜ ᱦᱚᱲᱟᱜ ᱟᱫᱷᱟ ᱫᱤᱱ ᱨᱮᱜᱮ ᱤᱬᱤᱡ ᱮᱱᱟ᱾ ᱚᱠᱚᱭᱮ ᱮᱢ ᱠᱮᱭᱟ ᱚᱱᱟ ᱨᱮᱱᱟᱜ ᱞᱮᱠᱷᱟ ᱟᱨ ᱡᱚᱠᱷᱟ ᱫᱚ? ᱥᱠᱩᱞ ᱠᱚᱞᱮᱡᱽ ᱵᱚᱱᱫᱚ ᱟᱠᱟᱱᱟ, ᱢᱮᱱᱠᱷᱟᱱ ᱢᱤᱴᱤᱝ ᱢᱤᱪᱷᱤᱞ ᱫᱚ ᱦᱩᱭᱩᱜ ᱠᱟᱱ ᱜᱮᱭᱟ᱾ ᱵᱷᱳᱴ ᱯᱚᱨᱚᱵᱽ ᱦᱚᱸ ᱦᱩᱭᱮᱱ᱾ ᱱᱟᱥᱮ ᱡᱩᱫᱤ ᱵᱚᱱ ᱫᱤᱥᱟᱹᱭ, ᱯᱟᱹᱴᱷᱩᱣᱟᱹ ᱠᱚᱣᱟᱜ ᱠᱟᱛᱷᱟ, ᱛᱤᱱᱟᱹᱜ ᱠᱷᱚᱛᱤᱭᱮᱱ ᱛᱟᱠᱚ ᱮᱢ ᱨᱩᱣᱟᱹᱲ ᱠᱮᱭᱟ᱾ ᱱᱚᱝᱠᱟ ᱜᱮ ᱡᱟᱣ ᱥᱮᱨᱢᱟ 15 ᱟᱜᱚᱥᱴ ᱯᱷᱩᱱᱩᱨᱜᱟᱹᱞ ᱢᱟᱦᱟ ᱨᱮ ᱱᱮᱛᱟᱨ ᱪᱟᱹᱛᱤᱭᱟᱹᱨᱤ ᱪᱤᱨ ᱠᱚ ᱦᱤᱯᱤᱲᱟ, ᱞᱟᱪᱷᱟᱜ ᱞᱟᱪᱷᱟᱜ ᱫᱤᱥᱚᱢ ᱞᱟᱦᱟᱱᱛᱤ ᱨᱮᱱᱟᱜ ᱠᱚ ᱛᱷᱩᱛᱤᱭᱟ᱾ ᱞᱮᱞᱦᱟ ᱢᱩᱨᱩ ᱮᱨᱟ ᱞᱮᱠᱷᱟ ᱦᱚᱲ ᱫᱚ ᱪᱟᱦᱟᱵ ᱠᱟᱛᱮ ᱵᱚᱱ ᱠᱚᱭᱚᱜ ᱠᱟᱜᱼᱟ ᱦᱤᱯᱤᱲ ᱦᱤᱯᱤᱲ ᱚᱴᱟᱝᱚᱜ ᱠᱟᱱ ᱯᱮ ᱨᱚᱝᱟ ᱢᱮᱫ᱾ ᱪᱟᱦᱟᱵ ᱠᱟᱛᱮ ᱵᱚᱱ ᱠᱚᱭᱚᱜ ᱠᱟᱜᱼᱟ ᱦᱤᱯᱤᱲ ᱦᱤᱯᱤᱲ ᱚᱴᱟᱝᱚᱜ ᱠᱟᱱ ᱱᱚᱣᱟ ᱡᱟᱹᱛᱤᱭᱟᱹᱨᱤ ᱪᱤᱨ ᱥᱮᱫ᱾ ᱡᱚᱦᱟᱨ ᱜᱮ᱾ ᱱᱚᱰᱮ ᱜᱮ ᱤᱧᱟᱹᱜ ᱫᱚ ᱢᱩᱪᱟᱹᱫ ᱮᱱᱟ᱾ ᱯᱷᱩᱱᱩᱨᱜᱟᱹᱞ ᱢᱟᱦᱟ᱾ ᱥᱟᱹᱨᱤᱜᱮ ᱟᱹᱰᱤ ᱦᱟᱨᱠᱮᱛ ᱥᱟᱥᱮᱛ ᱱᱟᱦᱟᱪᱟᱨ ᱠᱷᱚᱱ ᱵᱟᱧᱪᱟᱣ ᱞᱟᱹᱜᱤᱫ ᱟᱵᱚᱨᱮᱱ ᱵᱤᱨ ᱵᱟᱱᱴᱟ ᱠᱚ ᱡᱤᱣᱤ ᱠᱚ ᱟᱞᱟᱭ ᱟᱠᱟᱫ, ᱢᱟᱭᱟᱢ ᱜᱟᱰᱟ ᱛᱮ ᱞᱟᱞᱮ ᱞᱮᱱᱟ ᱵᱤᱨ ᱵᱩᱨᱩ ᱜᱚᱴᱟ ᱯᱟᱠᱟᱲ᱾ ᱮᱱᱛᱮ ᱨᱮᱦᱚᱸ ᱡᱟᱦᱟᱸ ᱯᱷᱩᱱᱩᱨᱜᱟᱹᱞ ᱵᱚᱱ ᱧᱟᱢᱟ, ᱚᱱᱟ ᱛᱮᱫᱚ ᱟᱵᱚ ᱢᱟᱹᱱᱢᱤᱭᱟᱜ ᱫᱚᱥᱟ ᱫᱚ ᱥᱮ ᱦᱟᱞᱞᱟᱠ ᱫᱚᱥᱟ ᱫᱚ ᱦᱟᱱᱮ ᱥᱮᱫᱟᱭ ᱞᱮᱠᱟᱜᱮ ᱱᱤᱛ ᱦᱚᱸ ᱢᱮᱱᱟᱜᱼᱟ᱾ ᱟᱹᱰᱤ ᱜᱚᱱᱚᱝᱟᱱ ᱚᱱᱚᱬᱦᱮ, ᱟᱹᱰᱤ ᱫᱟᱢᱟᱱ ᱚᱱᱚᱬᱦᱮ, ᱢᱚᱱᱮ ᱡᱤᱣᱤ ᱠᱚ ᱡᱟᱫᱽᱜᱚ ᱫᱟᱨᱟ ᱞᱮᱠᱟᱱ᱾ ᱤᱱᱟᱹ ᱠᱷᱟᱹᱛᱤᱨ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱜᱚᱰ ᱡᱚᱦᱟᱨ ᱪᱟᱞᱟᱢ ᱦᱩᱭᱩᱜ ᱠᱟᱱᱟ᱾ ᱱᱤᱛᱚᱜ ᱫᱚᱧ ᱦᱚᱦᱚᱭᱟ ᱥᱳᱱᱟᱨᱯᱩᱨ ᱠᱳᱞᱠᱟᱛᱟ ᱠᱷᱚᱱ ᱢᱟᱱᱚᱛᱟᱱ ᱞᱟᱞᱪᱟᱸᱫᱽ ᱥᱚᱨᱮᱱ ᱜᱚᱢᱠᱮ᱾ ᱩᱱᱤ ᱫᱚ ᱟᱭᱟᱜ ᱚᱱᱚᱬᱦᱮ ᱴᱤᱰᱟᱹᱜ ᱯᱟᱲᱦᱟᱣ ᱠᱟᱛᱮ ᱟᱸᱡᱚᱢ ᱟᱵᱚᱱᱟᱭ᱾ ᱢᱟᱱᱚᱛᱟᱱ ᱞᱟᱞ ᱜᱚᱢᱠᱮ᱾ ᱦᱮᱡ ᱥᱮᱴᱮᱨ ᱟᱠᱟᱱ ᱥᱟᱱᱟᱢ ᱚᱱᱚᱬᱦᱤᱭᱟᱹ ᱠᱚ ᱡᱚᱦᱟᱨ᱾ ᱟᱨ ᱥᱟᱶᱛᱮ ᱯᱚᱨᱫᱟ ᱨᱮ ᱤᱧᱟᱹᱜ ᱚᱱᱚᱬᱦᱮ ᱨᱮᱱᱟᱜ ᱧᱩᱛᱩᱢ ᱴᱤᱰᱟᱹᱜ᱾ ᱟᱢᱟᱜ ᱛᱟᱯᱟᱦᱮ ᱤᱧᱟᱹᱜ ᱡᱤᱭᱚᱱ ᱢᱤᱫᱴᱟᱝ ᱩᱰᱟᱹᱣ ᱫᱟᱜ᱾ ᱤᱨᱪᱤ ᱦᱚᱴᱚ ᱢᱤᱫ ᱨᱤᱯᱤᱫ ᱨᱟᱹᱥᱠᱟᱹ, ᱡᱟ ᱡᱤᱭᱚᱱ ᱨᱮᱱᱟᱜ ᱩᱭᱦᱟᱹᱨ᱾ ᱢᱤᱫᱴᱟᱝ ᱡᱮᱣᱮᱫ ᱡᱤᱣᱤ ᱨᱮ ᱡᱮᱣᱮᱫ ᱠᱚᱜᱼᱟ᱾ ᱦᱟᱱᱮᱛᱮ ᱠᱷᱚᱡᱟ ᱢᱤᱫᱴᱟᱝ ᱡᱟᱞᱟ᱾ ᱵᱷᱟᱫᱚᱨᱤᱭᱟᱹ ᱧᱩᱛ ᱛᱮᱛᱟᱝ ᱮᱭᱟ ᱢᱤᱫ ᱠᱟᱹᱸᱰᱤ ᱨᱤᱞᱟᱹᱢᱟᱞᱟ ᱢᱟᱨᱥᱟᱞ᱾ ᱨᱮᱜᱮ ᱥᱤᱞᱯᱤ ᱛᱤᱱᱟᱹᱜ ᱥᱟᱺᱜᱤᱧ ᱠᱷᱚᱱ ᱡᱤᱣᱤ ᱠᱩᱞᱦᱤ ᱨᱮ ᱟᱹᱛᱷᱟᱹᱱ ᱜᱚᱥᱲᱚ ᱢᱤᱫ ᱯᱷᱩᱴᱟᱹᱣ ᱡᱟᱹᱞᱤ ᱢᱤᱫ ᱫᱷᱟᱣ ᱦᱚᱸ ᱫᱩᱞᱟᱹᱲ᱾ ᱟᱢᱟᱜ ᱞᱟᱸᱫᱟ ᱢᱤᱫᱴᱟᱝ ᱢᱤᱦᱤ ᱠᱳᱣᱟᱱᱴᱟᱢ ᱨᱮᱱᱟᱜ ᱧᱟᱞᱟᱫ ᱪᱤᱛᱟᱹᱨ᱾ ᱵᱟᱭ ᱟᱸᱡᱚᱢ ᱡᱩᱛᱩᱜ ᱠᱟᱱᱟ ᱜᱚᱢᱠᱮ᱾ ᱩᱱᱤ ᱨᱮᱸᱜᱮᱡ ᱵᱩᱥᱴᱩᱢᱟᱜ ᱵᱩᱴᱩᱢ ᱨᱮ ᱡᱤᱭᱚᱱ ᱦᱟᱹᱥᱩ ᱡᱟᱞᱮᱠᱟ ᱟᱹᱰᱤ ᱥᱟᱺᱜᱤᱧ ᱡᱤᱭᱚᱱ ᱦᱚᱨ ᱨᱮ ᱦᱟᱹᱨᱭᱟᱹᱲ ᱛᱟᱥᱟᱫ ᱨᱮ ᱱᱟᱪᱪᱩᱱᱟ ᱨᱟᱛᱟᱝ ᱟᱛᱟᱝᱟᱭ ᱵᱮᱲᱟ ᱨᱟᱠᱟᱵ ᱢᱟᱨᱥᱟᱞ ᱡᱤᱣᱤ ᱨᱟᱣᱟᱞ ᱟᱹᱭᱠᱟᱹᱣ᱾ ᱩᱱ ᱫᱚ ᱦᱟᱨᱠᱮᱛ ᱦᱚᱢᱚᱨ ᱛᱟᱦᱟᱸᱲ ᱨᱟᱹᱥᱠᱟᱹ ᱮᱠᱷᱮᱱ ᱥᱟᱯᱟᱵ᱾ ᱠᱩᱞᱦᱤ ᱫᱷᱩᱲᱤ ᱚᱴᱟᱝ ᱟᱛᱮ ᱤᱧᱟᱹᱜ ᱦᱟᱨᱠᱮᱛ᱾ ᱨᱮᱸᱜᱮᱡ ᱛᱮ ᱴᱤᱨᱢᱤᱨᱟᱹᱣ ᱡᱤᱣᱤ ᱨᱮᱱᱟᱜ ᱢᱤᱢᱤᱫ ᱵᱮᱲᱟ ᱨᱮ ᱟᱢᱟᱜ ᱚᱱᱟ ᱯᱷᱩᱴᱟᱹᱣ ᱵᱟᱦᱟ ᱞᱟᱹᱵᱤᱫ ᱵᱩᱠ ᱨᱮᱱᱟᱜ ᱚᱲᱮᱡ ᱞᱟᱛᱟ ᱢᱟᱹᱨᱤᱪ ᱟᱹᱠᱩᱨᱤ ᱢᱤᱫ ᱴᱤᱰᱟᱹᱜ ᱦᱟᱣ ᱟᱹᱲᱤᱥ ᱟᱛᱮ ᱥᱟᱠᱟᱢ ᱨᱮ ᱵᱷᱮᱡᱟᱭ ᱟᱹᱭᱠᱟᱹᱣ ᱱᱟᱣᱟ᱾ ᱤᱧᱟᱹᱜ ᱚᱱᱚᱬᱦᱮ ᱫᱚ ᱱᱚᱰᱮ ᱜᱮ᱾ ᱟᱸᱡᱚᱢ ᱠᱮᱫᱟ ᱵᱚᱱ ᱚᱱᱚᱬᱦᱮ, ᱟᱹᱰᱤ ᱢᱚᱡᱽ ᱚᱱᱚᱬᱦᱮ, ᱟᱹᱰᱤ ᱱᱟᱯᱟᱭ, ᱟᱹᱰᱤ ᱥᱚᱨᱮᱥ ᱜᱟᱵᱟᱱ᱾ ᱱᱚᱣᱟ ᱠᱷᱟᱹᱛᱤᱨ ᱢᱟᱱᱚᱛᱟᱱ ᱞᱟᱞᱪᱟᱸᱫᱽ ᱥᱚᱨᱮᱱ ᱜᱚᱢᱠᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ, ᱥᱟᱨᱦᱟᱣ ᱟᱨ ᱡᱚᱦᱟᱨ ᱪᱟᱞᱟᱢ ᱦᱩᱭᱩᱜ ᱠᱟᱱᱟ᱾ ᱛᱟᱦᱚᱞᱮ ᱱᱤᱛᱚᱜ ᱫᱚᱧ ᱦᱚᱦᱚᱣᱟᱭᱟ ᱠᱷᱚᱲᱚᱜᱽᱯᱩᱨ, ᱯᱚᱪᱷᱤᱢ ᱢᱮᱫᱤᱱᱯᱩᱨ ᱠᱷᱚᱱ ᱢᱟᱱᱚᱛᱤᱭᱟᱹ ᱥᱳᱵᱷᱟ ᱦᱟᱸᱥᱫᱟ᱾ ᱩᱱᱤᱭᱟᱜ ᱚᱱᱚᱬᱦᱮ ᱫᱚ ᱠᱳᱨᱳᱱᱟ ᱵᱷᱟᱭᱨᱟᱥ᱾ ᱛᱮᱦᱮᱧᱟᱜ ᱚᱱᱚᱬᱦᱮ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱟᱠᱷᱲᱟ ᱪᱟᱪᱞᱟᱣᱤᱡ ᱤᱧᱟᱹᱜ ᱢᱟᱱᱚᱛ ᱡᱚᱦᱟᱨ, ᱥᱟᱶᱛᱮ ᱥᱮᱴᱮᱨ ᱟᱠᱟᱱ ᱥᱟᱱᱟᱢ ᱚᱱᱚᱬᱦᱤᱭᱟᱹ ᱠᱚ, ᱢᱟᱨᱟᱝ ᱠᱚ ᱞᱟᱹᱜᱤᱫ ᱤᱧᱟᱹᱜ ᱢᱟᱱᱚᱛ ᱡᱚᱦᱟᱨ ᱟᱨ ᱠᱟᱹᱴᱤᱡ ᱠᱚ ᱞᱟᱹᱜᱤᱫ ᱫᱚ ᱟᱨ ᱛᱷᱩᱢ᱾ ᱤᱧᱟᱹᱜ ᱚᱱᱚᱬᱦᱮ ᱫᱚ ᱦᱩᱭᱩᱜ ᱠᱟᱱᱟ ᱠᱳᱨᱳᱱᱟ ᱵᱷᱟᱭᱨᱟᱥ᱾ ᱡᱮᱜᱮᱛ ᱡᱟᱠᱟᱛ ᱢᱟᱹᱱᱢᱤ ᱛᱟᱦᱮᱸ ᱠᱟᱱᱟ ᱫᱟᱨᱮ, ᱚᱠᱟ ᱠᱷᱚᱱ ᱪᱚ ᱦᱚᱭ ᱫᱚ ᱦᱮᱡ ᱮᱱ, ᱚᱠᱟ ᱠᱷᱚᱱ ᱪᱚ ᱵᱟᱨ ᱦᱮᱡ ᱮᱱ, ᱡᱮᱜᱮᱛ ᱡᱟᱠᱟᱛ ᱢᱟᱹᱱᱢᱤ ᱵᱚᱱ ᱦᱟᱞᱮ ᱰᱟᱞᱮᱭᱮᱱ᱾ ᱫᱤᱥᱚᱢ ᱨᱮᱱᱟᱜ ᱦᱚᱭ, ᱪᱤᱱ ᱫᱤᱥᱚᱢ ᱨᱮᱱᱟᱜ ᱵᱟᱹᱨᱰᱩ, ᱧᱩᱛᱩᱢ ᱟᱠᱟᱱ ᱠᱚᱨᱳᱱᱟ᱾ ᱚᱱᱟ ᱛᱮᱪᱚ ᱡᱮᱜᱮᱛ ᱡᱟᱠᱟᱛ ᱢᱟᱹᱱᱢᱤ ᱵᱚᱱ ᱦᱟᱞᱮ ᱰᱟᱞᱮ᱾ ᱥᱩᱯᱩᱨ ᱥᱩᱯᱩᱨ ᱛᱟᱦᱮᱱ ᱦᱚᱲ ᱨᱚᱯᱚᱲ ᱠᱟᱱᱟ ᱵᱚᱱ ᱥᱟᱺᱜᱤᱧ ᱠᱷᱚᱱ᱾ ᱧᱮᱯᱮᱞ ᱨᱮᱥᱮ ᱢᱚᱱ ᱫᱚ ᱢᱮᱴᱟᱜ, ᱢᱟᱥᱮ ᱪᱤᱠᱟᱹᱭᱟᱵᱚᱱ? ᱥᱟᱶᱛᱟ ᱟᱹᱨᱤ ᱦᱚᱲ ᱠᱟᱱᱟ ᱵᱚᱱ, ᱥᱩᱯᱩᱨ ᱥᱩᱯᱩᱨ ᱛᱟᱦᱮᱱᱟᱵᱚᱱ᱾ ᱠᱚᱨᱳᱱᱟ ᱵᱷᱟᱭᱨᱟᱥ ᱟᱸᱡᱚᱢ ᱛᱮ ᱡᱤᱣᱤ ᱨᱮ ᱵᱚᱛᱚᱨ ᱵᱚᱞᱚ ᱟᱠᱟᱫ ᱵᱚᱱ᱾ ᱪᱟᱞᱟᱜ ᱵᱚᱱ, ᱟᱵᱚ ᱢᱟᱹᱱᱢᱤ ᱦᱚᱯᱚᱱ᱾ ᱵᱟᱡᱟᱨ ᱱᱟᱜᱟᱨ ᱟᱹᱭᱠᱟᱹᱜ ᱠᱟᱱ ᱟᱵᱚ ᱚᱲᱟᱜ ᱜᱮᱪᱚᱝ, ᱛᱤᱥ ᱮᱱᱟ ᱵᱚᱱ ᱯᱷᱩᱨᱜᱟᱹᱞᱚᱜ ᱱᱚᱣᱟ ᱢᱩᱦᱤᱢ ᱠᱷᱚᱱ᱾ ᱢᱚᱴᱚᱨ ᱜᱟᱹᱰᱤ, ᱨᱮᱞ ᱜᱟᱹᱰᱤ ᱨᱮᱱᱟᱜ ᱥᱟᱰᱮ ᱵᱟᱹᱱᱩᱜ ᱟᱱᱟᱝ, ᱟᱹᱭᱠᱟᱹᱜ ᱠᱟᱱ ᱫᱷᱟᱹᱨᱛᱤ ᱯᱩᱨᱤ ᱡᱟᱹᱯᱤᱫ ᱟᱠᱟᱫ ᱪᱚᱝ᱾ ᱛᱟᱺᱜᱤ ᱛᱟᱲᱟᱜ ᱨᱮ ᱢᱮᱱᱟᱜ ᱵᱚᱱᱟ ᱥᱟᱱᱟᱢ ᱢᱟᱹᱱᱢᱤ ᱦᱚᱯᱚᱱ᱾ ᱢᱚᱴᱚᱨ ᱜᱟᱹᱰᱤ, ᱨᱮᱞ ᱜᱟᱹᱰᱤ ᱥᱟᱰᱮ ᱛᱤᱥ ᱪᱚ ᱟᱸᱡᱚᱢ ᱟᱵᱚᱱ᱾ ᱫᱟᱜ ᱫᱟᱨᱟᱢ ᱪᱮᱬᱮ ᱞᱮᱠᱟ ᱠᱚᱭᱚᱜ ᱫᱟᱨᱟᱢ ᱟᱠᱟᱫ ᱟᱵᱚᱱ᱾ ᱢᱚᱱᱮ ᱨᱮᱱᱟᱜ ᱟᱸᱥ ᱛᱤᱥ ᱪᱚ ᱯᱩᱨᱟᱹᱜ ᱛᱟᱵᱚᱱ᱾ ᱡᱟᱦᱮᱨ ᱜᱟᱲ ᱨᱮᱵᱚᱱ ᱜᱚᱰᱚᱜ ᱠᱟᱱ, ᱟᱭᱢᱟ ᱵᱚᱸᱜᱟ ᱵᱚᱱ ᱢᱟᱱᱚᱛ ᱟᱠᱚ ᱠᱟᱱ᱾ ᱫᱮᱱ ᱥᱮ ᱵᱚᱸᱜᱟ ᱵᱩᱨᱩ ᱯᱷᱩᱨᱜᱟᱹᱞ ᱠᱟᱞᱮ ᱯᱮ ᱱᱚᱣᱟ ᱢᱩᱦᱤᱢ ᱫᱚ᱾ ᱱᱚᱰᱮ ᱫᱚ ᱢᱩᱪᱟᱹᱫ ᱮᱱᱟ᱾ ᱡᱚᱦᱟᱨ᱾ ᱟᱸᱡᱚᱢ ᱠᱮᱫᱟ ᱵᱚᱱ ᱚᱱᱚᱬᱦᱮ ᱠᱚᱨᱳᱱᱟ ᱵᱷᱟᱭᱨᱟᱥ᱾ ᱟᱹᱰᱤ ᱢᱚᱡᱽ ᱚᱱᱚᱬᱦᱮ᱾ ᱱᱤᱛᱚᱜᱟᱜ ᱯᱚᱨᱤᱥᱛᱷᱤᱛᱤ ᱨᱮ ᱠᱚᱨᱳᱱᱟ ᱟᱡᱟᱨ ᱛᱮᱵᱚᱱ ᱡᱚᱛᱚ ᱵᱚᱱ ᱪᱚᱵᱚ ᱛᱷᱚᱵᱚ ᱪᱟᱵᱟ ᱟᱠᱟᱱᱟ, ᱟᱹᱰᱤ ᱢᱩᱦᱤᱢ ᱨᱮ ᱢᱮᱱᱟᱜ ᱵᱚᱱᱟ᱾ ᱟᱨ ᱱᱚᱣᱟ ᱚᱠᱛᱚ ᱨᱮᱱᱟᱜ ᱱᱚᱣᱟ ᱚᱱᱚᱬᱦᱮ ᱟᱹᱰᱤ ᱢᱚᱡᱽ ᱚᱱᱚᱬᱦᱮ, ᱟᱹᱰᱤ ᱫᱟᱢᱟᱱ ᱚᱱᱚᱬᱦᱮ, ᱟᱹᱰᱤ ᱜᱚᱱᱚᱝᱟᱱ ᱚᱱᱚᱬᱦᱮ᱾ ᱱᱚᱣᱟ ᱚᱱᱚᱬᱦᱮ ᱟᱸᱡᱚᱢᱟᱫ ᱵᱚᱱ ᱠᱷᱟᱹᱛᱤᱨ ᱢᱟᱱᱚᱛᱤᱭᱟᱹ ᱥᱳᱵᱷᱟ ᱦᱟᱸᱥᱫᱟ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱪᱟᱞᱟᱭ ᱦᱩᱭᱩᱜ ᱠᱟᱱᱟ᱾ ᱱᱤᱛᱚᱜ ᱫᱚᱧ ᱦᱚᱦᱚᱣᱟᱭᱟ ᱢᱟᱞᱫᱟ ᱠᱷᱚᱱᱟᱜ ᱢᱟᱱᱚᱛᱤᱭᱟᱹ ᱢᱚᱫᱷᱩᱢᱤᱛᱟ ᱢᱟᱨᱰᱤ᱾ ᱩᱱᱤ ᱫᱚ ᱟᱭᱟᱜ ᱚᱞ ᱚᱱᱚᱬᱦᱮ ᱡᱤᱭᱟᱹᱞᱤ ᱠᱟᱛᱷᱟ᱾ ᱢᱟ, ᱢᱟᱱᱚᱛᱤᱭᱟᱹ ᱢᱚᱫᱷᱩᱢᱤᱛᱟ ᱢᱟᱨᱰᱤ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢᱟᱜ ᱚᱞ ᱚᱱᱚᱬᱦᱮ ᱟᱸᱡᱚᱢ ᱟᱵᱚᱱ ᱢᱮ᱾ ᱡᱤᱭᱟᱹᱞᱤ ᱠᱟᱛᱷᱟ᱾ ᱚᱞ ᱟᱠᱟᱫᱟᱹᱧ ᱤᱧ ᱜᱮ, ᱢᱚᱫᱷᱩᱢᱤᱛᱟ ᱢᱟᱨᱰᱤ᱾ ᱦᱟᱱᱮ ᱧᱮᱞᱚᱜ ᱡᱚᱲᱚ ᱦᱮᱢᱟᱞ ᱩᱢᱩᱞ, ᱱᱟᱱᱟ ᱦᱩᱱᱟᱹᱨ ᱪᱮᱬᱮ ᱪᱩᱯᱲᱤ, ᱧᱩᱦᱩᱢ ᱵᱮᱞᱟ ᱮᱱᱮᱡᱚᱜ ᱠᱚ, ᱟᱸᱫᱳᱲᱟᱠᱚ ᱪᱮᱦᱚᱨ ᱵᱮᱦᱚᱨ᱾ ᱟᱨᱦᱚᱸ ᱦᱟᱹᱬᱩ ᱜᱟᱹᱲᱤ, ᱡᱷᱤᱞᱟᱹ ᱠᱚᱠᱚ ᱨᱩᱠᱩᱜ ᱟᱠᱚ, ᱛᱤᱥ ᱠᱷᱚᱱ ᱪᱚ ᱢᱮᱱᱟᱜ ᱠᱚ᱾ ᱵᱟᱲᱜᱮ ᱨᱮᱱᱟᱜ ᱛᱤᱨᱭᱟᱹ ᱠᱷᱟᱱ ᱟᱠᱟᱫ ᱠᱚ᱾ ᱦᱟᱹᱬᱩᱭ ᱦᱮᱨᱢᱮᱫ ᱟᱹᱛᱠᱤᱨ ᱪᱚᱴ ᱥᱮᱫ ᱠᱟᱛᱮ ᱫᱟᱹᱲᱟᱭ ᱴᱚᱭᱚᱞ ᱴᱚᱭᱚᱞ, ᱞᱟᱯᱷᱟᱝ ᱰᱟᱹᱨ ᱨᱮ ᱫᱩᱲᱩᱵ ᱠᱟᱛᱮ ᱡᱚᱢᱟᱭ ᱥᱤᱵᱤᱞ ᱥᱚᱲᱚᱢ᱾ ᱡᱚᱢ ᱛᱤᱭᱟᱹᱜ ᱟᱠᱟᱫ ᱞᱮᱵᱲᱟ ᱦᱟᱹᱬᱩᱭ ᱟᱹᱠᱤᱞ ᱟᱠᱟᱫ ᱯᱤᱸᱰᱟᱹ ᱢᱟᱸᱰᱮᱭ ᱛᱟᱲᱟᱢ᱾ ᱵᱩᱠᱩ ᱜᱟᱹᱲᱤ ᱜᱤᱫᱽᱨᱟᱹᱭ ᱫᱩᱲᱩᱵ ᱟᱠᱟᱱ, ᱛᱤᱱᱯᱟᱹ ᱴᱷᱟᱲᱮ ᱯᱷᱮᱰ ᱠᱟᱱᱟᱭ, ᱜᱤᱛᱤᱡ ᱜᱤᱛᱤᱡ ᱮ ᱞᱤᱸᱡᱤᱱ ᱠᱟᱱ᱾ ᱯᱤᱸᱰᱟᱹ ᱩᱥᱠᱩ ᱪᱩᱠᱩᱨ ᱵᱮᱥᱟᱣ ᱮᱸᱰᱟ, ᱛᱟᱯᱟᱢ ᱯᱟᱹᱥᱤ, ᱥᱟᱣ ᱯᱟᱹᱥᱤ, ᱟᱠᱚᱞ ᱥᱤᱯᱤᱧ ᱠᱚ᱾ ᱥᱤᱵᱤᱞ ᱡᱚ, ᱥᱤᱵᱤᱞ ᱥᱤᱯᱤ ᱡᱚᱢ, ᱥᱚᱞᱚᱝ ᱛᱮ ᱟᱫᱚᱭ ᱡᱮᱨᱟᱲ ᱡᱚᱝ᱾ ᱟᱸᱡᱚᱢ ᱠᱮᱫᱟ ᱵᱚᱱ ᱚᱱᱚᱬᱦᱮ, ᱡᱤ ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱜᱟᱵᱟᱱ, ᱟᱹᱰᱤ ᱪᱮᱨᱦᱟ᱾ ᱚᱱᱟ ᱠᱷᱟᱹᱛᱤᱨ ᱢᱟᱱᱚᱛᱤᱭᱟ ᱢᱚᱫᱷᱩᱢᱤᱛᱟ ᱢᱟᱨᱰᱤ, ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱪᱟᱞᱟᱢ ᱦᱩᱭᱩᱜ ᱠᱟᱱᱟ᱾ ᱤᱱᱟᱹ ᱛᱟᱭᱚᱢ ᱵᱳᱨᱤᱭᱟᱹ ᱠᱷᱚᱱ ᱢᱟᱱᱚᱛᱟᱱ ᱵᱤᱵᱷᱩᱛᱤ ᱵᱷᱩᱥᱚᱱ ᱥᱚᱨᱮᱱ᱾ ᱜᱚᱢᱠᱮ, ᱟᱢ ᱦᱚᱸ ᱡᱩᱫᱤ ᱥᱮᱴᱮᱨ ᱢᱮᱱᱟᱢ ᱛᱟᱵᱚᱱ ᱠᱷᱟᱱ, ᱫᱮ ᱟᱢᱮ ᱟᱸᱡᱚᱢ ᱟᱵᱚᱱ ᱢᱮ᱾ ᱢᱟᱱᱚᱛᱟᱱ ᱵᱤᱵᱷᱩᱛᱤ ᱵᱳᱨᱳ ᱯᱩᱨᱩᱞᱤᱭᱟᱹ ᱠᱷᱚᱱ ᱟᱭᱟᱜ ᱚᱞ ᱚᱱᱚᱬᱦᱮ 9 ᱟᱜᱚᱥᱴ᱾ ᱦᱮᱸ, ᱦᱚᱞᱟ ᱤᱧᱟᱹᱜ ᱚᱱᱚᱬᱦᱮ ᱯᱟᱲᱦᱟᱣ ᱛᱟᱦᱮᱸ ᱠᱟᱱᱟ, ᱢᱮᱱᱠᱷᱟᱱ ᱵᱟᱹᱧ ᱥᱮᱞᱮᱫ ᱫᱟᱲᱮ ᱠᱟᱫᱟ, ᱮᱠᱴᱩ ᱛᱟᱦᱮᱸ ᱠᱟᱱᱟ ᱵᱮᱠᱛᱤᱜᱚᱛᱚ ᱟᱱᱟᱴ ᱠᱷᱟᱹᱛᱤᱨ ᱛᱮ ᱵᱟᱹᱧ ᱵᱚᱞᱚ ᱫᱟᱲᱮ ᱠᱟᱫᱟ᱾ ᱡᱟᱭᱦᱳᱠ, ᱛᱮᱦᱮᱧ ᱚᱱᱟ ᱥᱩᱡᱳᱜᱽ ᱧᱟᱢ ᱠᱷᱟᱹᱛᱤᱨ ᱡᱷᱟᱲᱜᱨᱟᱢ ᱥᱟᱱᱟᱢ ᱢᱟᱱᱚᱛᱟᱱ ᱠᱚ ᱤᱧ ᱯᱟᱦᱴᱟ ᱥᱮᱱ ᱠᱷᱚᱱᱟᱜ ᱟᱭᱢᱟ ᱟᱭᱢᱟ ᱥᱟᱨᱦᱟᱣ ᱟᱨ ᱡᱚᱦᱟᱨ᱾ ᱟᱨ ᱛᱮᱦᱮᱧ ᱨᱮᱱ ᱡᱟᱦᱟᱸᱭ ᱥᱮᱞᱮᱫ ᱟᱠᱟᱱ ᱛᱟᱵᱚᱱᱟ, ᱩᱱᱠᱩ ᱞᱟᱹᱜᱤᱫ ᱦᱚᱸ ᱛᱟᱦᱮᱱ ᱛᱤᱧᱟᱹ ᱤᱧ ᱯᱟᱦᱴᱟ ᱠᱷᱚᱱᱟᱜ ᱚᱥᱟᱢᱵᱷᱮᱲ ᱥᱟᱨᱦᱟᱣ᱾ ᱟᱨ ᱤᱧᱟᱹᱜ ᱥᱤᱨᱡᱚᱱ ᱜᱮ ᱦᱩᱰᱤᱧ ᱢᱟᱪᱷᱟ ᱚᱱᱚᱬᱦᱮ 9 ᱟᱜᱚᱥᱴ, ᱚᱱᱟᱜᱤᱧ ᱯᱟᱲᱦᱟᱣ ᱟᱸᱡᱚᱢ ᱞᱟᱹᱜᱤᱫ ᱠᱟᱱᱟ᱾ ᱧᱩᱢ ᱡᱚᱝ, ᱟᱸᱡᱚᱢ ᱡᱚᱝ ᱟᱹᱰᱤ ᱨᱟᱹᱥᱠᱟᱹ, ᱡᱮᱜᱮᱛ ᱡᱟᱠᱟᱛ ᱟᱹᱫᱤᱵᱟᱹᱥᱤ ᱢᱟᱦᱟ᱾ ᱟᱹᱫᱤᱵᱟᱹᱥᱤ ᱠᱚᱣᱟᱜ ᱟᱹᱰᱤ ᱜᱚᱨᱚᱵᱽ ᱨᱮᱱᱟᱜ, ᱢᱮᱱᱠᱷᱟᱱ ᱪᱮᱫ ᱨᱮᱱᱟᱜ ᱜᱚᱨᱚᱵᱽ ᱢᱮᱱᱟᱜ? ᱟᱢᱟᱜ ᱞᱟᱹᱭ ᱞᱟᱠᱪᱟᱨ ᱜᱮ ᱟᱹᱫᱤᱵᱟᱹᱥᱤ ᱩᱯᱨᱩᱢ ᱫᱚᱦᱚ ᱨᱮᱱᱟᱜ ᱟᱹᱨᱥᱤ᱾ ᱩᱯᱨᱩᱢ, ᱦᱚᱠ ᱟᱹᱭᱫᱟᱹᱨ ᱫᱚ ᱠᱚᱠᱚᱭ ᱡᱩᱜᱤ ᱞᱮᱠᱟ᱾ ᱦᱟᱞᱮ ᱰᱟᱞᱮ ᱜᱮ 9 ᱟᱜᱚᱥᱴ ᱨᱮᱱᱟᱜ ᱜᱚᱱᱚᱝ ᱱᱚᱝᱠᱟᱱ ᱜᱮ ᱛᱟᱵᱚᱱᱟ ᱠᱤ ᱟᱵᱚᱣᱟᱜ? ᱟᱹᱰᱤ ᱦᱟᱦᱟᱲᱟ, ᱟᱹᱰᱤ ᱫᱩᱠ ᱨᱮᱱᱟᱜ ᱜᱮ ᱢᱮᱱᱟᱜ ᱵᱚᱱᱟ ᱛᱟᱭᱱᱚᱢ ᱨᱮᱜᱮ᱾ ᱫᱤᱥᱚᱢ ᱯᱷᱩᱨᱜᱟᱹᱞ ᱢᱟᱲᱟᱝ ᱠᱷᱚᱱᱟᱜ ᱟᱨ ᱟᱱᱟᱴ ᱛᱮᱜᱮ ᱯᱮᱨᱮᱡ ᱢᱮᱱᱟᱜ᱾ ᱟᱹᱫᱤᱵᱟᱹᱥᱤᱭᱟᱜ ᱥᱟᱱᱟᱢ ᱞᱮᱠᱟᱱᱟᱜ ᱦᱚᱠ ᱟᱹᱭᱫᱟᱹᱨ ᱥᱚᱝᱵᱤᱫᱷᱟᱱ ᱨᱮ ᱩᱨᱤᱡ ᱥᱟᱺᱦᱤᱡ ᱚᱞ ᱢᱮᱱᱟᱜ᱾ ᱵᱟᱝ ᱧᱮᱞᱚᱜ ᱠᱟᱱ ᱵᱷᱟᱹᱞᱟᱹᱭ ᱞᱟᱹᱜᱤᱫ, ᱵᱚᱨᱚᱝ ᱥᱟᱱᱟᱢᱟᱜ ᱠᱚ ᱠᱩᱨᱩᱢᱩᱴᱩᱭᱮᱫᱟ ᱦᱟᱹᱯᱤᱫ᱾ ᱟᱨ ᱛᱤᱱᱟᱹᱜ ᱫᱤᱱ ᱮᱢ ᱡᱟᱹᱯᱤᱫ? ᱪᱷᱟᱹᱛᱤᱠ ᱠᱟᱹᱴᱤᱡ ᱪᱩᱞᱩᱝ ᱠᱚ ᱪᱩᱨᱩᱡ ᱟᱢ ᱠᱟᱱ, ᱤᱱᱟᱹ ᱛᱮᱜᱮ ᱛᱤ ᱛᱷᱟᱭᱚ ᱠᱟᱱ᱾ ᱜᱚᱴᱟ ᱵᱩᱴᱟᱹ ᱴᱷᱟᱶ ᱟᱹᱭᱫᱟᱹᱨ ᱛᱟᱢ, ᱚᱛ ᱦᱟᱥᱟ ᱵᱤᱨ ᱵᱩᱨᱩ ᱠᱷᱚᱱ ᱪᱩᱰᱟᱹᱨᱚᱜ ᱢᱮ ᱟᱢ᱾ ᱫᱮᱞᱟ ᱦᱳ ᱟᱹᱫᱤᱵᱟᱹᱥᱤ ᱵᱤᱨ, ᱟᱫᱚ ᱟᱞᱚᱢ ᱛᱟᱦᱮᱱ ᱛᱷᱤᱨ᱾ ᱢᱮᱱᱟᱜ ᱛᱟᱢ ᱚᱞ ᱨᱚᱲ ᱯᱟᱹᱨᱥᱤ, ᱫᱷᱟᱹᱨᱛᱤ ᱡᱟᱠᱟᱛ ᱛᱟᱲᱟᱢ ᱚᱪᱚᱭᱮᱢ ᱡᱮᱞᱮᱧ ᱰᱟᱦᱟᱨ ᱨᱮ᱾ ᱚᱲᱮ ᱚᱲᱯᱟᱛ ᱟᱹᱫᱤᱵᱟᱹᱥᱤᱭᱟᱜ ᱦᱚᱠ ᱦᱟᱢᱮᱴ ᱞᱟᱹᱜᱤᱫ ᱫᱮᱞᱟ ᱡᱮᱜᱮᱛ ᱡᱟᱠᱟᱛ ᱨᱮᱱ ᱢᱩᱞ ᱱᱤᱵᱟᱥᱤ᱾ ᱟᱜ ᱥᱟᱨ ᱠᱟᱹᱯᱤ ᱛᱟᱲᱣᱟᱨᱮ ᱟᱛᱮ ᱥᱟᱱᱟᱢ ᱦᱚᱲ ᱠᱤᱴ ᱵᱚᱱ ᱦᱟᱛᱟᱣᱟ, ᱟᱹᱫᱤᱵᱟᱹᱥᱤᱭᱟᱜ ᱦᱚᱠ ᱟᱹᱭᱫᱟᱹᱨ ᱵᱚᱱ ᱟᱹᱫᱟᱹᱭᱟ᱾ ᱛᱚᱵᱮ ᱟᱹᱱᱤᱡ 9 ᱟᱜᱚᱥᱴ ᱯᱟᱞᱟᱣ ᱟᱹᱫᱤᱵᱟᱹᱥᱤᱭᱟᱜ ᱥᱟᱹᱜᱩᱱ ᱥᱟᱹᱨᱤ᱾ ᱟᱸᱡᱚᱢ ᱠᱮᱫᱟ ᱵᱚᱱ ᱚᱱᱚᱬᱦᱮ 9 ᱟᱜᱚᱥᱴ᱾ ᱟᱹᱰᱤ ᱪᱤᱨᱜᱟᱹᱞ ᱟᱱᱟᱜ ᱚᱱᱚᱬᱦᱮ, ᱟᱹᱰᱤ ᱫᱟᱢᱟᱱ ᱚᱱᱚᱬᱦᱮ, ᱟᱹᱰᱤ ᱢᱚᱡᱽ, ᱟᱹᱰᱤ ᱱᱟᱯᱟᱭ, ᱟᱹᱰᱤ ᱪᱮᱦᱨᱟ ᱜᱟᱵᱟᱱ᱾ ᱱᱚᱣᱟ ᱠᱷᱟᱹᱛᱤᱨ ᱢᱟᱱᱚᱛᱟᱱ ᱵᱤᱵᱷᱩᱛᱤ ᱵᱷᱩᱥᱚᱱ ᱥᱚᱨᱮᱱ ᱜᱚᱢᱠᱮ, ᱤᱧ ᱯᱟᱦᱴᱟ ᱠᱷᱚᱱ ᱥᱟᱶᱛᱮ ᱡᱟᱣᱨᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱠᱷᱟᱱ ᱚᱠᱚᱭ ᱦᱚᱸ ᱵᱟᱹᱱᱩᱜ ᱠᱚᱣᱟ, ᱛᱟᱦᱚᱞᱮ ᱱᱤᱛᱚᱜ ᱫᱚ ᱟᱠᱷᱲᱟ ᱢᱩᱪᱟᱹᱫ ᱥᱮᱫ ᱤᱧ ᱤᱫᱤ ᱨᱮᱱᱟᱜ ᱤᱧ ᱠᱩᱨᱩᱢᱩᱴᱩᱭᱮᱫ ᱛᱟᱵᱚᱱᱟ᱾ ᱟᱸᱡᱚᱢ ᱠᱮᱫᱟ ᱵᱚᱱ ᱟᱹᱰᱤ ᱢᱟᱹᱱᱟᱱ ᱜᱟᱹᱠᱷᱩᱲᱟᱱ ᱜᱚᱢᱠᱮ ᱠᱚ ᱟᱠᱚ ᱟᱠᱚᱣᱟᱜ ᱱᱟᱣᱟ ᱱᱟᱣᱟ ᱥᱤᱨᱡᱚᱱ ᱚᱱᱚᱬᱦᱮ ᱟᱵᱚ ᱠᱚ ᱥᱟᱢᱟᱝ ᱨᱮᱠᱚ ᱟᱹᱲᱛᱤᱭᱟᱫ ᱵᱚᱱᱟ, ᱥᱟᱶᱦᱮᱫ ᱨᱟᱥᱟ ᱠᱚ ᱥᱮᱯᱮᱧᱟᱫ ᱵᱚᱱᱟ ᱟᱨ ᱟᱹᱰᱤ ᱜᱮᱵᱚᱱ ᱠᱩᱥᱤ ᱨᱟᱹᱥᱠᱟᱹᱭᱮᱱᱟ᱾ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱦᱚᱸ ᱟᱹᱰᱤ ᱟᱹᱰᱤ ᱠᱩᱥᱤ ᱨᱟᱹᱥᱠᱟᱹᱭᱮᱱᱟᱭ᱾ ᱱᱤᱛᱚᱜ ᱫᱚ ᱥᱟᱱᱟᱢ ᱜᱟᱹᱠᱷᱩᱲ ᱜᱚᱢᱠᱮ ᱠᱚ ᱵᱤᱫᱟᱹᱭ ᱥᱟᱨᱦᱟᱣᱱᱟ ᱪᱟᱞ ᱞᱟᱹᱜᱤᱫ ᱤᱧ ᱱᱮᱦᱚᱨᱟᱭᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱠᱟᱹᱢᱤ ᱥᱚᱦᱮᱫ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱥᱟᱱᱟᱢ ᱠᱚ ᱡᱚᱦᱟᱨ᱾ ᱦᱮᱸ, ᱥᱟᱱᱟᱢ ᱠᱚ ᱥᱮᱞᱮᱫ ᱞᱮᱱ ᱟᱵᱚ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱟᱸᱡᱚᱢᱤᱭᱟᱹ, ᱟᱛᱮᱱᱤᱭᱟᱹ, ᱧᱮᱧᱮᱞᱤᱭᱟᱹ, ᱵᱚᱭᱦᱟ, ᱵᱩᱦᱤᱱ, ᱟᱵᱚᱨᱤᱱ ᱜᱚᱢᱠᱮ ᱠᱚ, ᱟᱵᱚ ᱥᱟᱱᱟᱢ ᱠᱚᱜᱮ ᱢᱟᱹᱱ ᱢᱟᱱᱚᱛ, ᱥᱟᱨᱦᱟᱣ ᱥᱟᱶᱛᱮ ᱫᱩᱞᱟᱹᱲ ᱡᱚᱦᱟᱨ᱾ ᱛᱮᱦᱮᱧ ᱦᱚᱸ ᱡᱟᱣ ᱫᱤᱱ ᱞᱮᱠᱟᱜᱮ ᱟᱹᱰᱤ ᱱᱟᱯᱟᱭ ᱟᱵᱚᱣᱟᱜ ᱚᱱᱚᱬᱦᱮ ᱟᱠᱷᱲᱟ ᱫᱚ ᱱᱟᱯᱟᱭ ᱯᱟᱨᱚᱢ ᱥᱟᱹᱛ ᱮᱱᱟ᱾ ᱡᱚᱛᱚ ᱠᱷᱚᱱ ᱢᱟᱲᱟᱝ ᱨᱤᱧ ᱥᱟᱨᱦᱟᱣᱮᱭᱟ ᱟᱵᱚᱭᱤᱡ ᱢᱟᱹᱭ ᱥᱩᱪᱤᱛᱨᱟ ᱦᱟᱸᱥᱫᱟ, ᱡᱟᱦᱟᱸᱭ ᱱᱤᱭᱟᱹ ᱟᱹᱰᱤ ᱱᱟᱯᱟᱭ ᱚᱱᱚᱬᱦᱮ ᱯᱟᱲᱦᱟᱣ ᱟᱠᱷᱲᱟᱭ ᱪᱟᱪᱟᱞᱟᱣ ᱤᱫᱤ ᱠᱮᱜᱼᱟ᱾ ᱟᱨ ᱯᱩᱭᱞᱩ ᱨᱮ ᱵᱚᱱ ᱟᱸᱡᱚᱢ ᱞᱮᱜᱼᱟ ᱪᱤᱝ ᱦᱟᱸᱥᱫᱟ ᱡᱟᱦᱟᱸ ᱥᱮᱨᱮᱧ, ᱚᱱᱟ ᱠᱷᱟᱹᱛᱤᱨ ᱜᱮ, ᱚᱱᱟ ᱥᱮᱨᱮᱧ ᱠᱷᱟᱹᱛᱤᱨ ᱜᱮ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱩᱱᱤ ᱦᱚᱸ ᱟᱹᱰᱤ ᱢᱟᱱᱚᱛ, ᱥᱟᱨᱦᱟᱣ ᱟᱨ ᱡᱚᱦᱟᱨ᱾ ᱱᱚᱣᱟ ᱡᱟᱦᱟᱸ ᱟᱡ ᱮ ᱞᱟᱹᱭᱟᱫ ᱵᱚᱱᱟ ᱡᱮ ᱱᱚᱣᱟ ᱚᱱᱚᱬᱦᱮ ᱯᱟᱲᱦᱟᱣ ᱟᱠᱷᱲᱟ ᱟᱡ ᱛᱟᱺᱜᱤ ᱛᱟᱲᱟᱜ ᱨᱮ, ᱱᱚᱣᱟ ᱠᱷᱟᱹᱛᱤᱨ ᱥᱟᱹᱨᱤᱜᱮ ᱱᱚᱣᱟ ᱟᱠᱷᱲᱟ ᱟᱹᱰᱤ ᱜᱚᱨᱚᱵᱮ ᱟᱹᱭᱠᱟᱹᱣᱟ ᱡᱮ ᱱᱚᱝᱠᱟᱱᱟᱜ ᱢᱤᱫᱴᱟᱝ ᱚᱱᱚᱬᱦᱮ ᱟᱠᱷᱲᱟ ᱥᱟᱯᱲᱟᱣ ᱨᱮ ᱱᱚᱰᱤ ᱨᱮᱦᱚᱸ ᱟᱞᱮ ᱡᱟᱦᱟᱸᱭ ᱠᱚ ᱢᱮᱱᱟᱜ ᱞᱮᱭᱟ ᱩᱱᱠᱩᱣᱟᱜ ᱮᱱᱮᱢ ᱢᱮᱱᱟᱜᱼᱟ᱾ ᱟᱨ ᱩᱱᱠᱩ ᱢᱟᱹᱭ ᱠᱚ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱱᱚᱣᱟ ᱟᱠᱷᱲᱟ ᱫᱚ ᱦᱟᱯᱮᱱ ᱫᱤᱱ ᱨᱮ ᱟᱹᱰᱤ ᱞᱟᱦᱟᱱᱚᱜ ᱢᱟ ᱢᱮᱱᱛᱮ ᱤᱧᱟᱹᱜ ᱦᱚᱸ ᱵᱚᱸᱜᱟ ᱵᱩᱨᱩ ᱴᱷᱮᱱ ᱢᱤᱫᱴᱟᱝ ᱱᱮᱦᱚᱨ ᱟᱨᱫᱟᱥ ᱛᱟᱦᱮᱱ ᱠᱟᱱᱟ᱾ ᱯᱩᱭᱞᱩ ᱨᱮᱜᱮ ᱵᱚᱱ ᱟᱸᱡᱚᱢ ᱞᱮᱜᱼᱟ ᱫᱟᱫᱟ ᱦᱟᱸᱥᱫᱟ ᱮᱛᱚᱦᱚᱵ ᱠᱟᱛᱷᱟ᱾ ᱩᱱᱤ ᱦᱟᱱᱟ ᱱᱟᱣᱟ ᱴᱚᱴᱷᱟ ᱨᱤᱱ ᱦᱚᱲ ᱱᱚᱰᱮ ᱦᱮᱡ ᱠᱟᱛᱮ ᱛᱤᱱᱟᱹᱜ ᱱᱟᱯᱟᱭ ᱚᱱᱚᱬᱦᱮ ᱟᱠᱷᱲᱟ ᱵᱚ ᱥᱟᱡᱟᱣᱮᱜᱼᱟ, ᱥᱟᱯᱲᱟᱣᱮᱜᱼᱟ, ᱟᱨ ᱱᱚᱰᱮ ᱵᱚᱱ ᱪᱟᱨᱪᱟᱭᱮᱜᱼᱟ, ᱚᱱᱟ ᱨᱮᱱᱟᱜ ᱥᱤᱵᱤᱞ ᱥᱤᱨᱡᱚᱱ ᱫᱩᱞᱟᱹᱲ ᱟᱨ ᱠᱚᱵᱚᱱ ᱚᱞ ᱨᱟᱠᱟᱵᱮᱜᱼᱟ, ᱱᱚᱰᱮ ᱵᱚᱱ ᱞᱟᱹᱭ ᱥᱚᱫᱚᱨ ᱫᱟᱲᱮᱭᱟᱜ ᱠᱟᱱᱟ ᱟᱨ ᱡᱚᱛᱚ ᱦᱚᱲ ᱜᱮ ᱵᱚᱱ ᱟᱸᱡᱚᱢ ᱥᱟᱸᱜᱮᱭᱮᱜᱼᱟ᱾ ᱚᱱᱟ ᱠᱷᱟᱹᱛᱤᱨ ᱫᱟᱫᱟ ᱥᱚᱭᱞᱚᱡᱟᱱᱚᱱᱫᱚ ᱦᱟᱸᱥᱫᱟ ᱟᱹᱰᱤ ᱟᱹᱰᱤ ᱥᱟᱨᱦᱟᱣ᱾ ᱟᱨ ᱥᱟᱹᱨᱤ ᱫᱷᱚᱨᱚᱢ ᱫᱟ ᱦᱚᱸ ᱡᱟᱣ ᱫᱤᱱ ᱞᱮᱠᱟᱜᱮ ᱛᱮᱦᱮᱧ ᱱᱟᱯᱟᱭ ᱱᱟᱯᱟᱭ ᱠᱟᱛᱷᱟᱭ ᱞᱟᱹᱭᱟᱫ ᱵᱚᱱᱟ᱾ ᱟᱨ ᱫᱤᱱ ᱜᱮ ᱩᱱᱤᱭᱟᱜ ᱫᱤᱥ ᱦᱩᱫᱤᱥ ᱛᱮ ᱟᱞᱮ ᱦᱚᱸ ᱞᱮ ᱢᱟᱲᱟᱝ ᱪᱟᱞᱟᱜ ᱠᱟᱱᱟ᱾ ᱫᱟᱫᱟ ᱥᱟᱹᱨᱤ ᱫᱷᱚᱨᱚᱢ ᱦᱟᱸᱥᱫᱟ ᱟᱹᱰᱤ ᱟᱹᱰᱤ ᱥᱟᱨᱦᱟᱣ᱾ ᱟᱨ ᱛᱤᱡᱩ ᱯᱚᱫᱚ ᱵᱟᱹᱵᱩ, ᱩᱱᱤ ᱦᱚᱸ ᱟᱹᱰᱤ ᱟᱹᱰᱤ ᱥᱟᱨᱦᱟᱣ᱾ ᱮᱛᱚᱦᱚᱵ ᱨᱮ ᱫᱤᱱᱟᱹᱢ ᱜᱮᱵᱚᱱ ᱟᱸᱡᱚᱢᱮ ᱠᱟᱱᱟ ᱟᱨ ᱫᱤᱱᱟᱹᱢ ᱜᱮ ᱛᱟᱦᱮᱱ ᱠᱟᱱᱟᱭ, ᱫᱤᱱ ᱜᱮ ᱢᱮᱱᱟᱭᱟ, ᱢᱮᱱᱟᱭ ᱜᱮᱭᱟ ᱟᱨ ᱢᱮᱱᱟᱜ ᱜᱮᱭᱟᱭ᱾ ᱟᱨ ᱩᱱᱠᱩᱣᱟᱜ ᱡᱟᱦᱟᱸ ᱱᱚᱣᱟ ᱱᱚᱜᱼᱚᱭ ᱡᱮ ᱠᱩᱨᱩᱢᱩᱴᱩ ᱠᱷᱟᱹᱛᱤᱨ ᱛᱮ ᱱᱩᱱ ᱢᱟᱨᱟᱝ ᱢᱤᱫᱴᱟᱝ ᱟᱠᱷᱲᱟ ᱫᱤᱱᱟᱹᱢ ᱜᱮ ᱱᱩᱱᱟᱹᱜ ᱵᱷᱟᱹᱜᱤ ᱤᱫᱤᱜ ᱠᱟᱱᱟ, ᱱᱚᱣᱟ ᱠᱷᱟᱹᱛᱤᱨ ᱛᱮ ᱛᱤᱡᱚ ᱯᱚᱫᱚ ᱵᱟᱹᱵᱩ ᱦᱚᱸ ᱟᱹᱰᱤ ᱟᱹᱰᱤ ᱥᱟᱨᱦᱟᱣ᱾ ᱵᱚᱱ ᱟᱸᱡᱚᱢ ᱠᱮᱜᱼᱟ, ᱯᱩᱭᱞᱩ ᱨᱮᱢᱟ ᱤᱧᱟᱹᱜ ᱚᱱᱚᱬᱦᱮ ᱵᱚᱱ ᱟᱸᱡᱚᱢ ᱠᱮᱜᱼᱟ, ᱚᱱᱟ ᱢᱟ ᱡᱟᱹ ᱪᱮᱛᱟᱱ ᱨᱤᱧ ᱞᱟᱹᱭ ᱞᱮᱜᱼᱟ᱾ ᱡᱟᱹ ᱫᱚ ᱱᱟᱦᱟᱜ ᱤᱧ ᱵᱟᱲᱟᱭᱟ ᱡᱮ ᱱᱚᱣᱟ ᱫᱚ ᱯᱨᱚᱠᱨᱤᱛᱤ ᱠᱟᱱᱟ᱾ ᱟᱫᱚ ᱚᱱᱟ ᱫᱚ ᱥᱟᱱᱛᱟᱲ ᱛᱮ ᱚᱱᱠᱟ ᱵᱚ ᱢᱮᱛᱟᱜ ᱠᱟᱱᱟ᱾ ᱟᱫᱚ ᱯᱨᱚᱠᱨᱤᱛᱤᱭᱟᱜ ᱱᱤᱛᱚᱜ ᱪᱮᱫ ᱦᱟᱞᱚᱛ, ᱚᱱᱟ ᱤᱧᱤᱧ ᱞᱟᱹᱭ ᱠᱮᱜᱼᱟ᱾ ᱚᱱᱟᱜᱮ ᱨᱟᱢᱞᱟᱞ ᱜᱚᱢᱠᱮ ᱛᱤᱠᱤᱱ ᱠᱤᱱ ᱞᱟᱹᱭ ᱠᱮᱜᱼᱟ, ᱡᱟᱦᱟᱸ ᱡᱟᱱᱟᱢ ᱫᱤᱥᱚᱢ, ᱚᱱᱟ ᱦᱚᱸ ᱟᱹᱰᱤ ᱥᱚᱨᱮᱥ ᱦᱩᱭ ᱠᱟᱱᱟ᱾ ᱡᱟᱦᱟᱸ ᱞᱮᱠᱟ ᱵᱩᱠᱟᱹ ᱛᱚᱯᱟ ᱴᱷᱟᱶ ᱠᱷᱚᱱ ᱮᱦᱚᱵ ᱠᱟᱛᱮ ᱟᱹᱛᱩ ᱫᱤᱥᱚᱢ ᱨᱮᱱᱟᱜ ᱪᱤᱛᱟᱹᱨ ᱟᱨ ᱚᱸᱰᱮᱱᱟᱜ ᱟᱹᱭᱠᱟᱹᱣ ᱟᱹᱱᱟᱹᱭᱠᱟᱹᱣ ᱥᱟᱱᱟᱢᱟᱜ ᱠᱟᱛᱷᱟ ᱱᱚᱣᱟ ᱚᱱᱚᱬᱦᱮ ᱛᱟᱞᱟᱛᱮ ᱥᱟᱵ ᱨᱟᱠᱟᱵ ᱠᱷᱟᱹᱛᱤᱨ ᱨᱟᱢᱞᱟᱞ ᱜᱚᱢᱠᱮ ᱟᱹᱰᱤ ᱟᱹᱰᱤ ᱥᱟᱨᱦᱟᱣ᱾ ᱟᱨ ᱚᱱᱟ ᱛᱟᱭᱚᱢ ᱪᱷᱟᱭᱟ ᱢᱟᱱᱰᱤ ᱟᱹᱭᱠᱟᱹᱣ ᱚᱱᱚᱬᱦᱮ ᱛᱟᱞᱟᱛᱮ ᱱᱟᱦᱟᱜ ᱫᱩᱞᱟᱹᱲ, ᱱᱟᱦᱟᱜ ᱨᱮᱱᱟᱜ ᱡᱟᱦᱟᱸ ᱢᱟᱫᱽᱫᱷᱚᱢ, ᱫᱩᱞᱟᱹᱲ ᱨᱮᱱᱟᱜ ᱡᱟᱦᱟᱸ ᱯᱚᱦᱚᱨ ᱠᱚ ᱢᱮᱱᱟᱜᱼᱟ, ᱢᱳᱵᱟᱭᱤᱞ ᱯᱷᱳᱱ, ᱱᱚᱣᱟ ᱦᱳᱣᱟᱴᱥᱮᱯ, ᱯᱷᱮᱥᱵᱩᱠ ᱮᱢᱟᱱ ᱠᱚ ᱠᱟᱛᱷᱟ ᱱᱚᱰᱮ ᱚᱞᱟᱭ᱾ ᱟᱫᱚ ᱚᱱᱟ ᱠᱷᱟᱹᱛᱤᱨ ᱦᱚᱸ ᱪᱷᱟᱭᱟ ᱢᱟᱱᱰᱤ ᱟᱹᱰᱤ ᱟᱹᱰᱤ ᱥᱟᱨᱦᱟᱣ᱾ ᱟᱨ ᱫᱤᱱᱟᱹᱢ ᱜᱮ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱛᱟᱦᱮᱱᱟ᱾ ᱥᱟᱱᱟᱢ ᱫᱤᱱᱟᱹᱢ ᱜᱮ ᱱᱚᱰᱮ ᱦᱮᱡ ᱥᱮᱴᱮᱨ ᱠᱟᱛᱮ ᱟᱸᱡᱚᱢ ᱥᱟᱸᱜᱮ ᱞᱮᱠᱷᱟᱱ ᱥᱟᱱᱟᱢ ᱠᱚᱜᱮ ᱟᱹᱰᱤ ᱱᱟᱯᱟᱭ ᱵᱩᱡᱷᱟᱹᱜ᱾ ᱚᱱᱟ ᱠᱷᱟᱹᱛᱤᱨ ᱫᱟᱹᱭ ᱟᱹᱰᱤ ᱥᱟᱨᱦᱟᱣ᱾ ᱤᱱᱟᱹ ᱛᱟᱭᱚᱢ ᱱᱟᱢᱟᱞ ᱜᱚᱥᱚ ᱱᱤᱛ ᱦᱚᱸ ᱚᱱᱚᱬᱦᱮ ᱛᱟᱞᱟᱛᱮ ᱟᱵᱚ ᱥᱟᱶᱛᱟ ᱨᱮᱱᱟᱜ ᱪᱤᱛᱟᱹᱨ ᱱᱚᱰᱮ ᱩᱱᱟᱹᱜ ᱪᱮᱦᱨᱟᱭ ᱥᱚᱫᱚᱨᱟᱫ ᱵᱚᱱᱟ᱾ ᱟᱨ ᱩᱱᱤᱭᱟᱜ ᱥᱟᱹᱨᱤᱭᱟᱹᱱᱟᱜ ᱚᱱᱚᱬᱦᱮ ᱟᱸᱡᱚᱢᱤᱭᱟᱹ ᱠᱚᱜᱮ ᱛᱤᱱᱟᱹᱜ ᱠᱚ ᱵᱤᱪᱟᱹᱨ ᱨᱟᱠᱟᱵ ᱫᱟᱲᱮᱭᱟᱫᱟ, ᱱᱚᱣᱟ ᱫᱚ ᱟᱸᱡᱚᱢᱤᱭᱟᱹ ᱠᱚᱠᱚ ᱡᱟᱦᱟᱸ ᱛᱤᱱᱟᱹᱜ ᱜᱮ ᱚᱱᱚᱬᱦᱤᱭᱟᱹ ᱵᱚᱱ ᱛᱟᱦᱮᱸ ᱠᱟᱱᱟ, ᱩᱱᱠᱩ ᱵᱚᱱ ᱟᱸᱜᱚᱪ ᱧᱟᱢ ᱠᱮᱫ ᱜᱮᱭᱟ᱾ ᱟᱨ ᱚᱱᱟ ᱠᱷᱟᱹᱛᱤᱨ ᱱᱟᱢᱟᱞ ᱜᱚᱥᱚ ᱜᱚᱢᱠᱮ ᱟᱹᱰᱤ ᱟᱹᱰᱤ ᱥᱟᱨᱦᱟᱣ᱾ ᱢᱟᱢᱚᱱᱤ ᱢᱟᱱᱰᱤ, ᱩᱱᱤ ᱟᱹᱫᱤᱵᱟᱹᱥᱤ ᱱᱚᱣᱟ ᱚᱱᱚᱬᱦᱮ ᱛᱟᱞᱟᱛᱮ ᱥᱮᱫᱟᱭᱟᱜ ᱠᱟᱛᱷᱟ, ᱡᱟᱦᱟᱸ ᱯᱷᱩᱨᱜᱟᱹᱞ ᱵᱟᱵᱚᱱ ᱛᱟᱦᱮᱸᱭᱟ, ᱢᱟᱱᱮ ᱥᱟᱦᱮᱵ ᱠᱚᱣᱟᱜ ᱜᱚᱵᱚᱞ ᱨᱮᱵᱚ ᱛᱟᱦᱮᱸᱭᱟ, ᱩᱱ ᱨᱮᱱᱟᱜ, ᱩᱱ ᱚᱠᱛᱚ ᱨᱮᱱᱟᱜ ᱚᱱᱟ ᱠᱟᱛᱷᱟ ᱠᱚ ᱱᱤᱛᱚᱜ ᱱᱚᱣᱟ ᱟᱡᱟᱜ ᱚᱱᱚᱬᱦᱮ ᱛᱟᱞᱟᱛᱮ ᱟᱵᱚ ᱠᱚ ᱛᱟᱞᱟᱨᱮ ᱥᱚᱫᱚᱨ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱚᱱᱟ ᱢᱟᱢᱚᱱᱤ ᱢᱟᱱᱰᱤ ᱟᱨ ᱫᱤᱱᱟᱹᱢ ᱜᱮ ᱱᱚᱝᱠᱟ ᱜᱮ ᱚᱞ ᱤᱫᱤ ᱢᱟᱭ ᱛᱟᱵᱚᱱ᱾ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱨᱮᱫᱚ ᱫᱤᱱᱟᱹᱢ ᱱᱮᱣᱛᱟᱢ ᱛᱟᱦᱮᱱᱟ᱾ ᱟᱨ ᱱᱚᱰᱮ ᱟᱵᱚ ᱠᱚ ᱛᱟᱞᱟᱨᱮᱢ ᱥᱚᱫᱚᱨᱟ᱾ ᱮᱱᱠᱷᱟᱱ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱚᱱᱟ ᱛᱟᱭᱚᱢ ᱜᱚᱢᱠᱮ ᱱᱩᱱᱟᱹᱨᱟᱢ ᱦᱟᱸᱥᱫᱟ ᱱᱟᱜ ᱡᱟᱦᱟᱸ ᱚᱱᱚᱬᱦᱮ ᱡᱟᱣᱜᱮ ᱥᱟᱹᱨᱤ ᱫᱩᱞᱟᱹᱲ, ᱱᱚᱣᱟ ᱛᱟᱞᱟᱛᱮ ᱥᱟᱹᱨᱤ ᱫᱩᱞᱟᱹᱲ ᱫᱚ ᱱᱚᱰᱮ ᱫᱚ ᱞᱟᱹᱭ ᱥᱚᱫᱚᱨ ᱟᱠᱟᱱᱟ᱾ ᱟᱨ ᱱᱚᱰᱮ ᱵᱚᱸᱜᱟ ᱵᱩᱨᱩ ᱠᱚ ᱠᱤᱱ ᱱᱮᱦᱚᱨ ᱡᱚᱦᱟᱨ ᱟᱠᱚ ᱠᱟᱱᱟ, ᱜᱟᱛᱮ ᱜᱟᱯᱟᱛᱮ ᱛᱟᱦᱮᱱ ᱢᱟ ᱢᱮᱱᱛᱮ᱾ ᱚᱱᱟ ᱠᱷᱟᱹᱛᱤᱨ ᱜᱚᱢᱠᱮ ᱟᱹᱰᱤ ᱟᱹᱰᱤ ᱥᱟᱨᱦᱟᱣ᱾ ᱦᱚᱲᱢᱚ ᱫᱚ ᱜᱚᱥᱚ ᱜᱚᱫᱚᱜ ᱨᱮᱦᱚᱸ ᱫᱩᱞᱟᱹᱲ ᱫᱚ ᱡᱤᱭᱟᱹᱲ ᱜᱮ ᱛᱟᱦᱮᱱᱟ᱾ ᱱᱚᱣᱟ ᱫᱚ ᱱᱩᱱᱟᱹᱜ ᱪᱮᱦᱨᱟ ᱢᱤᱫᱴᱟᱝ ᱚᱱᱚᱬᱦᱮ ᱜᱟᱵᱟᱱ, ᱱᱚᱣᱟ ᱫᱚ ᱥᱟᱹᱨᱤᱜᱮ ᱚᱱᱚᱬᱦᱤᱭᱟᱹ ᱜᱮᱠᱚ ᱫᱟᱲᱮᱭᱟᱜᱼᱟ᱾ ᱟᱨ ᱚᱱᱟ ᱫᱟᱲᱮ ᱦᱚᱸ ᱚᱱᱚᱬᱦᱤᱭᱟᱹ ᱠᱚᱣᱟᱜ ᱜᱮ ᱛᱟᱦᱮᱱᱟ᱾ ᱟᱨ ᱜᱚᱢᱠᱮ, ᱤᱧ ᱱᱚᱰᱮ ᱢᱤᱫᱴᱟᱝ ᱠᱟᱛᱷᱟᱧ ᱞᱟᱹᱭᱮᱜᱼᱟ, ᱤᱧ ᱦᱚᱸ ᱜᱟᱭᱟᱱ ᱟᱹᱛᱩ ᱨᱤᱱᱤᱡ ᱠᱟᱹᱱᱟᱹᱧ ᱟᱨ ᱨᱟᱭᱨᱚᱝᱯᱩᱨ ᱨᱮᱜᱤᱧ ᱦᱟᱨᱟ ᱵᱩᱨᱩ ᱟᱠᱟᱱᱟ᱾ ᱟᱫᱚ ᱚᱱᱟ ᱠᱷᱟᱹᱛᱤᱨ ᱱᱚᱣᱟ ᱫᱚᱧ ᱞᱟᱹᱭ ᱥᱚᱫᱚᱨᱟᱫ ᱢᱮᱭᱟ᱾ ᱟᱨ ᱢᱟ ᱮᱱᱠᱷᱟᱱ ᱢᱟ ᱚᱱᱚᱬᱦᱮ ᱯᱟᱲᱦᱟᱣ ᱟᱠᱷᱲᱟ ᱨᱮ ᱟᱢ ᱦᱚᱸ ᱱᱮᱣᱛᱟᱢ ᱛᱟᱦᱮᱱ ᱠᱟᱱᱟ᱾ ᱥᱟᱨᱦᱟᱣ ᱜᱮ᱾ ᱥᱟᱨᱦᱟᱣ ᱡᱚᱦᱟᱨ ᱜᱮ᱾ ᱡᱚᱦᱟᱨ᱾ ᱟᱨ ᱚᱱᱟ ᱛᱟᱭᱚᱢ ᱵᱚᱱ ᱟᱸᱡᱚᱢ ᱠᱮᱜᱼᱟ ᱚᱛᱩᱞ ᱦᱟᱸᱥᱫᱟ᱾ ᱢᱚᱦᱚᱞ ᱵᱩᱜᱤ ᱜᱮᱭᱟ ᱛᱚ? ᱡᱚᱝᱜᱚᱞ ᱢᱚᱦᱚᱞ ᱨᱮᱱᱟᱜ ᱡᱟᱦᱟᱸ ᱱᱚᱰᱮ ᱪᱤᱛᱟᱹᱨ, ᱱᱚᱣᱟ ᱡᱚᱝᱜᱚᱞ ᱢᱚᱦᱚᱞ ᱟᱨ ᱦᱟᱱᱮ ᱮᱱᱟᱝ ᱯᱟᱹᱦᱤᱞᱟᱜ ᱡᱟᱦᱟᱸ ᱡᱚᱝᱜᱚᱞ ᱢᱚᱦᱚᱞ, ᱚᱱᱟ ᱛᱩᱞᱩᱡ ᱠᱟᱛᱮ, ᱱᱚᱰᱮ ᱥᱟᱵ ᱨᱟᱠᱟᱵ ᱠᱟᱛᱮ, ᱚᱱᱟ ᱨᱮᱱᱟᱜ ᱜᱷᱚᱴᱚᱱᱟ, ᱚᱜᱷᱚᱴᱚᱱᱟ, ᱪᱮᱫ ᱪᱮᱫ ᱠᱚ ᱱᱚᱰᱮ ᱜᱷᱚᱴᱟᱣ ᱞᱮᱱᱟ, ᱚᱨᱤ ᱪᱤᱛᱟᱹᱨ ᱟᱹᱰᱤ ᱪᱮᱦᱨᱟ ᱢᱤᱫᱴᱟᱝ ᱜᱟᱵᱟᱱ ᱛᱟᱞᱟᱛᱮ ᱟᱵᱚ ᱠᱚ ᱱᱚᱰᱮ ᱞᱟᱹᱭ ᱥᱚᱫᱚᱨᱟᱫ ᱵᱚᱱ ᱠᱷᱟᱹᱛᱤᱨ ᱥᱟᱨᱦᱟᱣ᱾ ᱥᱟᱹᱨᱤᱜᱮ ᱡᱚᱝᱜᱚᱞ ᱢᱚᱦᱚᱞ ᱨᱮᱫᱚ ᱛᱤᱱᱟᱹᱜ ᱜᱷᱚᱴᱚᱱᱟ ᱜᱷᱚᱴᱟᱣ ᱮᱱᱟ, ᱱᱚᱰᱮᱱ ᱠᱚ ᱦᱚᱲ ᱪᱷᱟᱰᱟ ᱮᱴᱟᱜ ᱠᱚᱫᱚ ᱵᱟᱝᱟ᱾ ᱟᱹᱰᱤ ᱞᱮᱠᱟᱱᱟᱜ ᱚᱱᱠᱟᱱᱟᱜ ᱜᱷᱚᱴᱚᱱᱟ ᱜᱷᱚᱴᱟᱣ ᱤᱫᱤᱭᱮᱱᱟ᱾ ᱧᱤᱫᱟᱹ ᱫᱚ ᱜᱟᱹᱦᱤᱨ ᱛᱟᱦᱮᱸ ᱠᱟᱱ ᱨᱮᱦᱚᱸ ᱡᱟᱹᱯᱤᱫ ᱫᱚ ᱮᱛᱟᱝ ᱞᱮᱱᱟ, ᱟᱵᱚ ᱜᱮᱵᱚᱱ ᱵᱟᱰᱟᱭ ᱫᱟᱲᱮᱭᱟᱜ ᱛᱟᱦᱮᱸᱫ᱾ ᱟᱫᱚ ᱡᱟᱭᱦᱳᱠ, ᱚᱱᱟ ᱠᱷᱟᱹᱛᱤᱨ ᱚᱛᱩᱞ ᱦᱟᱸᱥᱫᱟ ᱫᱟ, ᱟᱢ ᱦᱚᱸ ᱫᱤᱱᱟᱹᱢ ᱜᱮ ᱱᱚᱰᱮ ᱱᱚᱣᱟ ᱚᱱᱚᱬᱦᱮ ᱟᱠᱷᱲᱟ ᱨᱮ ᱟᱢ ᱛᱟᱦᱮᱱᱟ᱾ ᱡᱚᱜᱚᱱᱱᱟᱛᱷ ᱥᱚᱨᱮᱱ ᱫᱤᱱᱟᱹᱢ ᱫᱤᱱ ᱡᱟᱦᱟᱸ ᱚᱱᱚᱬᱦᱮ ᱛᱟᱦᱮᱸ ᱠᱟᱱᱟ, ᱚᱱᱟ ᱚᱱᱚᱬᱦᱮ ᱫᱚ ᱤᱧ ᱦᱚᱞᱟ, ᱛᱮᱦᱮᱧ, ᱜᱟᱯᱟ ᱪᱮᱫ ᱞᱮᱠᱟ ᱫᱤᱱᱟᱹᱢ ᱫᱤᱱ ᱯᱟᱨᱚᱢᱚᱜ ᱨᱮᱱᱟᱜ ᱢᱤᱫᱴᱟᱝ ᱟᱹᱱᱟᱹᱭᱠᱟᱹᱣ, ᱢᱤᱫᱴᱟᱝ ᱟᱹᱭᱠᱟᱹᱣ ᱟᱹᱰᱤ ᱱᱟᱯᱟᱭ ᱟᱹᱲᱟᱹ ᱠᱚᱛᱮ ᱥᱟᱡᱟᱣ ᱟᱠᱟᱱᱟ᱾ ᱟᱨ ᱡᱚᱛᱚ ᱦᱚᱲ ᱜᱮ ᱩᱱᱟᱹᱜ ᱱᱟᱯᱟᱭ ᱢᱤᱫᱴᱟᱝ ᱚᱱᱚᱬᱦᱮ᱾ ᱟᱫᱚ ᱢᱩᱪᱟᱹᱫ ᱨᱮ ᱢᱤᱫᱴᱟᱝ ᱛᱟᱦᱮᱱᱟ ᱜᱟᱹᱞᱤᱢ ᱥᱮ ᱜᱩᱛᱤ᱾ ᱱᱚᱣᱟ ᱨᱮᱱᱟᱜ ᱨᱚᱲ ᱫᱚ ᱢᱤᱫᱴᱟᱝ ᱠᱩᱠᱞᱤ ᱞᱮᱠᱟ ᱢᱟᱝ ᱨᱮ ᱫᱚᱦᱚ ᱦᱚᱴᱚ ᱠᱟᱫᱟᱭ᱾ ᱟᱫᱚ ᱚᱱᱟ ᱫᱚ, ᱚᱱᱟ ᱨᱮᱱᱟᱜ ᱠᱩᱠᱞᱤ ᱨᱮᱱᱟᱜ ᱛᱮᱞᱟ ᱫᱚ ᱟᱵᱚ ᱜᱮᱵᱚᱱ ᱯᱟᱱᱛᱮ ᱧᱟᱢ ᱢᱟ᱾ ᱟᱫᱚ ᱚᱱᱟ, ᱡᱚᱜᱚᱱᱱᱟᱛᱷ ᱥᱚᱨᱮᱱ ᱫᱟ, ᱟᱹᱰᱤ ᱟᱹᱰᱤ ᱥᱟᱨᱦᱟᱣ᱾ ᱟᱨ ᱟᱢ ᱦᱚᱸ ᱫᱤᱱᱟᱹᱢ ᱜᱮ ᱱᱚᱣᱟ ᱚᱱᱚᱬᱦᱮ ᱱᱮᱣᱛᱟᱢ ᱛᱟᱦᱮᱱᱟ᱾ ᱟᱨ ᱫᱤᱱᱟᱹᱢ ᱜᱮ᱾ ᱥᱩᱨᱩᱡᱽᱢᱩᱱᱤ ᱢᱟᱹᱭ᱾ ᱫᱟᱫᱟ, ᱴᱷᱤᱠ ᱜᱮᱭᱟ, ᱡᱚᱦᱟᱨ ᱜᱮ᱾ ᱥᱩᱨᱩᱡᱽᱢᱩᱱᱤ ᱢᱟᱹᱭ ᱱᱩᱱᱟᱹᱜ ᱪᱮᱦᱨᱟ ᱥᱮᱨᱮᱧ ᱫᱤᱱᱟᱹᱢ ᱜᱮ ᱟᱸᱡᱚᱢ ᱟᱵᱚᱱᱟᱭ᱾ ᱟᱨ ᱟᱡᱟᱜ ᱱᱚᱜᱼᱚᱭ ᱡᱮ ᱱᱩᱱᱟᱹᱜ ᱪᱮᱦᱨᱟ ᱟᱲᱟᱝ ᱛᱮ ᱟᱵᱚ ᱛᱟᱞᱟᱨᱮ ᱟᱵᱚ ᱠᱚᱣᱟᱜ ᱢᱤᱫᱴᱟᱝ ᱠᱟᱹᱢᱤ ᱨᱮᱱᱟᱜ ᱡᱟᱦᱟᱸ ᱠᱩᱨᱩᱢᱩᱴᱩ, ᱚᱱᱟᱭ ᱞᱟᱹᱭᱟᱫ ᱵᱚᱱᱟ᱾ ᱟᱨ ᱚᱱᱟ ᱠᱩᱨᱩᱢᱩᱴᱩ ᱠᱟᱹᱢᱤ ᱛᱟᱞᱟᱛᱮ ᱨᱮᱵᱚ ᱛᱟᱦᱮᱱ ᱢᱟ, ᱟᱹᱰᱤ ᱱᱟᱯᱟᱭ ᱨᱮᱵᱚ ᱛᱟᱦᱮᱱ ᱢᱟ, ᱚᱱᱟ ᱱᱤᱴᱷᱩᱨ ᱟᱲᱟᱝ ᱛᱮ ᱨᱟᱲᱟᱝ ᱠᱟᱛᱮ ᱟᱵᱚ ᱡᱤᱭᱟᱹᱲ ᱠᱮᱫ ᱛᱮ ᱩᱱᱤ ᱦᱚᱸ ᱟᱹᱰᱤ ᱟᱹᱰᱤ ᱥᱟᱨᱦᱟᱣ᱾ ᱟᱨ ᱩᱱᱤ ᱦᱚᱸ ᱫᱤᱱᱟᱹᱢ ᱜᱮ ᱱᱚᱰᱮ ᱫᱚ ᱱᱮᱣᱛᱟᱭ ᱛᱟᱦᱮᱱᱟ᱾ ᱢᱟᱞᱚᱛᱤ ᱦᱮᱢᱵᱨᱚᱢ ᱟᱜ ᱡᱟᱦᱟᱸ ᱜᱚᱡ ᱥᱟᱵᱟᱫ ᱚᱱᱚᱬᱦᱮ, ᱚᱱᱟ ᱚᱱᱚᱬᱦᱮ ᱫᱚ ᱥᱟᱵᱟᱫ ᱨᱮᱱᱟᱜ ᱢᱤᱫᱴᱟᱝ ᱚᱱᱚᱞᱤᱭᱟᱹ ᱠᱟᱱᱟᱭ᱾ ᱩᱱᱤ ᱫᱚ ᱚᱱᱟ ᱦᱚᱠ ᱟᱹᱭᱫᱟᱹᱨ ᱟᱨ ᱚᱱᱟ ᱨᱮᱱᱟᱜ ᱟᱹᱭ ᱩᱢᱟᱹᱱ ᱠᱚ ᱠᱟᱛᱷᱟ ᱠᱚ ᱱᱚᱰᱮ ᱟᱹᱰᱤ ᱱᱟᱯᱟᱭ ᱥᱟᱺᱦᱤᱡ ᱮ ᱞᱟᱹᱭ ᱥᱚᱫᱚᱨᱟᱫ ᱵᱚᱱᱟ᱾ ᱡᱟᱣᱜᱮ ᱟᱹᱰᱤ ᱱᱟᱯᱟᱭ ᱱᱟᱯᱟᱭ ᱚᱱᱚᱬᱦᱮ ᱠᱚᱭ ᱚᱞ ᱥᱚᱫᱚᱨᱟ ᱟᱨ ᱟᱵᱚᱣᱟᱜ ᱱᱚᱣᱟ ᱜᱟᱫᱮᱞ ᱨᱮ ᱟᱹᱰᱤ ᱱᱟᱯᱟᱭ, ᱟᱹᱰᱤ ᱪᱮᱦᱨᱟ ᱛᱮ ᱫᱤᱱᱟᱹᱢ ᱜᱮ ᱱᱚᱝᱠᱟ ᱜᱮ ᱚᱱᱚᱬᱦᱮ ᱠᱚ ᱟᱨᱦᱚᱸᱭ ᱚᱞ ᱢᱟ ᱢᱟᱹᱭ᱾ ᱟᱨ ᱱᱚᱰᱮ ᱟᱵᱚᱣᱟᱜ ᱚᱱᱚᱬᱦᱮ ᱯᱟᱲᱦᱟᱣ ᱟᱠᱷᱲᱟ ᱨᱮ ᱥᱚᱫᱚᱨ ᱢᱮ᱾ ᱟᱨ ᱟᱢ ᱦᱚᱸ ᱫᱤᱱᱟᱹᱢ ᱜᱮ ᱱᱚᱣᱟ ᱚᱱᱚᱬᱦᱮ ᱟᱠᱷᱲᱟ ᱨᱮ, ᱯᱟᱲᱦᱟᱣ ᱟᱠᱷᱲᱟ ᱨᱮ ᱱᱮᱣᱛᱟᱢ ᱛᱟᱦᱮᱱ ᱠᱟᱱᱟ᱾ ᱫᱤᱞᱤᱯ ᱠᱩᱢᱟᱨ ᱦᱮᱢᱵᱨᱚᱢ ᱡᱟᱦᱟᱸ ᱯᱷᱟᱹᱫ ᱚᱱᱚᱬᱦᱮ ᱟᱵᱚ ᱛᱟᱞᱟᱨᱮ ᱞᱟᱹᱭᱟᱫ ᱵᱚᱱᱟᱭ, ᱵᱷᱟᱨᱚᱛᱤᱭᱚ ᱯᱷᱟᱹᱫ ᱥᱟᱹᱨᱤᱜᱮ ᱥᱤᱛᱩᱝ ᱨᱟᱵᱟᱝ ᱡᱟᱹᱯᱩᱫ ᱱᱚᱣᱟ ᱠᱚ ᱫᱮᱭᱟ ᱠᱟᱛᱮ, ᱥᱤᱢᱟᱹ ᱥᱟᱨᱦᱟᱫ ᱦᱚᱨᱦᱚ ᱠᱟᱛᱮ ᱵᱟᱹᱜᱤ ᱠᱟᱛᱮ, ᱟᱡᱟᱜ ᱢᱟᱱᱮ ᱩᱱᱤ ᱯᱷᱟᱹᱫ ᱡᱟᱦᱟᱸᱭ ᱥᱤᱫᱟᱹᱨ ᱟᱠᱟᱫᱮᱭᱟ ᱛᱟᱞᱟᱛᱮ, ᱩᱱᱤ ᱪᱮᱫ ᱞᱮᱠᱟ ᱵᱟᱹᱭᱨᱤ ᱥᱟᱞᱟᱜ ᱮ ᱛᱩᱯᱩᱫ ᱠᱟᱛᱮ ᱟᱵᱚᱣᱟᱜ ᱱᱚᱣᱟ ᱥᱤᱢᱟᱹ ᱥᱟᱨᱦᱟᱫ ᱮ ᱦᱚᱨᱦᱚᱭᱮᱜᱼᱟ, ᱚᱱᱟ ᱠᱟᱛᱷᱟ ᱚᱱᱚᱬᱦᱮ ᱛᱟᱞᱟᱛᱮ ᱩᱱᱟᱹᱜ ᱱᱟᱯᱟᱭ ᱢᱤᱫᱴᱟᱝ ᱜᱩᱛᱩ ᱜᱟᱞᱟᱝ ᱠᱟᱛᱮ ᱞᱟᱹᱭ ᱥᱚᱫᱚᱨᱟᱫ ᱵᱚᱱ ᱠᱷᱟᱹᱛᱤᱨ ᱛᱮ ᱫᱤᱞᱤᱯ ᱦᱮᱢᱵᱨᱚᱢ, ᱟᱹᱰᱤ ᱟᱹᱰᱤ ᱥᱟᱨᱦᱟᱣ᱾ ᱫᱤᱱᱟᱹᱢ ᱜᱮ ᱱᱚᱣᱟ ᱟᱠᱷᱲᱟ ᱨᱮᱫᱚ ᱱᱮᱣᱛᱟᱭ ᱛᱟᱦᱮᱱᱟ᱾ ᱡᱚᱭᱚᱱᱛᱤ ᱢᱩᱨᱢᱩ, ᱠᱚᱭ ᱡᱚᱝ, ᱡᱟᱦᱟᱸ ᱚᱱᱚᱬᱦᱮ ᱞᱟᱹᱭᱟᱫ ᱵᱚᱱᱟ, ᱚᱱᱚᱬᱦᱮ ᱫᱚ ᱚᱦᱚᱬᱮ ᱞᱮᱠᱟᱱᱟᱜ ᱠᱟᱱᱟ᱾ ᱪᱮᱫᱟᱜ ᱥᱮ ᱪᱟᱸᱫᱚ ᱵᱚᱸᱜᱟ ᱛᱮ ᱰᱟᱝ ᱪᱟᱸᱫᱚ ᱡᱚᱦᱟᱨ ᱠᱟᱛᱮ ᱟᱵᱚᱣᱟᱜ ᱡᱩᱢᱤᱫ ᱨᱮᱱᱟᱜ ᱦᱚᱨ ᱰᱟᱦᱟᱨ ᱨᱮ ᱠᱚᱭ ᱞᱟᱹᱭ ᱟᱵᱚᱱ, ᱪᱟᱸᱫᱚ ᱵᱚᱸᱜᱟ ᱠᱚᱴᱷᱮᱱᱮ ᱚᱱᱟ ᱨᱮᱱᱟᱜ ᱛᱮᱞᱟᱭ ᱠᱚᱠᱚᱭ ᱠᱟᱱᱟ᱾ ᱦᱤᱲᱤᱧ ᱟᱠᱟᱱ ᱥᱟᱱᱟᱢᱟᱜ ᱟᱹᱨᱤᱪᱟᱹᱞᱤ, ᱟᱪᱟᱨ ᱵᱮᱵᱷᱟᱨ ᱞᱟᱹᱭ ᱚᱱᱚᱬᱦᱮ ᱛᱟᱞᱟᱛᱮ ᱞᱟᱹᱭ ᱥᱚᱫᱚᱨ ᱟᱠᱟᱣᱟᱫ ᱵᱚᱱᱟᱭ᱾ ᱚᱱᱟ ᱠᱷᱟᱹᱛᱤᱨ ᱡᱚᱭᱚᱱᱛᱤ ᱢᱩᱨᱢᱩ ᱢᱟᱹᱱᱤᱡ ᱟᱹᱰᱤ ᱟᱹᱰᱤ ᱥᱟᱨᱦᱟᱣ᱾ ᱟᱨ ᱫᱤᱱᱟᱹᱢ ᱜᱮ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱢ ᱦᱚᱸ ᱱᱮᱣᱛᱟᱢ ᱛᱟᱦᱮᱱᱟ ᱛᱟᱵᱚᱱ ᱫᱤᱱᱟᱹᱢ ᱜᱮ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱱᱤᱨᱚᱧᱡᱚᱱ ᱠᱤᱥᱠᱩ ᱫᱟ ᱡᱟᱦᱟᱸ ᱯᱷᱩᱨᱜᱟᱹᱞ ᱚᱱᱚᱬᱦᱮ ᱟᱵᱚ ᱠᱚ ᱛᱟᱞᱟᱨᱮ ᱞᱟᱹᱭ ᱥᱚᱫᱚᱨᱟᱫ ᱵᱚᱱᱟᱭ, ᱱᱟᱜᱟᱢ ᱥᱟᱛᱟᱢ ᱢᱟᱭᱟᱝ ᱡᱚᱨᱚ ᱠᱟᱛᱮ ᱨᱮᱦᱚᱸ ᱴᱷᱟᱶ ᱵᱟᱝ ᱠᱚ ᱧᱟᱢ ᱟᱠᱟᱫ ᱟᱵᱚᱨᱤᱱ ᱵᱤᱨ ᱵᱟᱱᱴᱟ ᱠᱚᱣᱟᱜ ᱠᱟᱛᱷᱟ ᱱᱚᱰᱮ ᱫᱚ ᱞᱟᱹᱭ ᱥᱚᱫᱚᱨ ᱟᱠᱟᱱᱟ᱾ ᱟᱨ ᱱᱚᱣᱟ ᱚᱱᱚᱬᱦᱮ ᱛᱟᱞᱟ ᱛᱮᱜᱮ ᱥᱟᱹᱨᱤ ᱯᱷᱩᱨᱜᱟᱹᱞ ᱨᱮᱱᱟᱜ ᱪᱤᱛᱟᱹᱨ ᱪᱮᱫ ᱞᱮᱠᱟ ᱦᱩᱭ ᱫᱟᱲᱮᱭᱟᱜᱼᱟ ᱟᱨ ᱪᱮᱫ ᱞᱮᱠᱟ ᱞᱮᱠᱷᱟᱱ ᱵᱷᱟᱹᱜᱤᱜᱼᱟ, ᱚᱱᱟ ᱛᱮᱫ ᱦᱚᱸ ᱱᱚᱰᱮ ᱞᱟᱹᱭ ᱠᱟᱣᱟᱫ ᱵᱚᱱᱟᱭ᱾ ᱟᱨ ᱟᱵᱚᱣᱟᱜ ᱪᱤᱨᱜᱟᱹᱞ ᱪᱮᱸᱜᱷᱟᱯ ᱨᱮᱱᱟᱜ ᱰᱟᱦᱟᱨ ᱦᱚᱸ ᱚᱠᱟ ᱴᱷᱮᱱ ᱟᱲᱟᱜᱚᱜ ᱠᱟᱱᱟ, ᱚᱪᱚᱜᱚᱜ ᱠᱟᱱᱟ, ᱚᱱᱟ ᱦᱚᱸᱭ ᱞᱟᱹᱭ ᱠᱟᱣᱟᱫ ᱵᱚᱱᱟ᱾ ᱚᱱᱟ ᱠᱷᱟᱹᱛᱤᱨ ᱫᱟᱫᱟ ᱦᱚᱸ ᱟᱹᱰᱤ ᱟᱹᱰᱤ ᱥᱟᱨᱦᱟᱣ᱾ ᱩᱱᱤ ᱫᱚ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱤᱱᱤᱡ ᱢᱤᱫ ᱥᱚᱦᱮᱫ ᱠᱟᱱ ᱜᱮᱭᱟᱭ ᱟᱨ ᱟᱵᱚ ᱠᱚ ᱛᱟᱞᱟᱨᱮ ᱫᱤᱱᱟᱹᱢ ᱜᱮ ᱦᱮᱡ ᱥᱮᱴᱮᱨᱚᱜ ᱠᱟᱱᱟᱭ᱾ ᱤᱱᱟᱹ ᱛᱟᱭᱚᱢ ᱞᱟᱞᱪᱟᱸᱫᱽ ᱥᱚᱨᱮᱱ ᱴᱤᱰᱟᱹ ᱚᱱᱚᱬᱦᱮ ᱛᱟᱞᱟᱛᱮ ᱦᱚᱧᱦᱟᱨᱤᱭᱟ ᱥᱟᱹᱯᱟᱹᱜᱟᱹᱭ ᱟᱡᱟᱜ ᱟᱹᱭᱠᱟᱹᱣ ᱮ ᱥᱚᱫᱚᱨ ᱞᱮᱫᱟ᱾ ᱚᱱᱠᱟᱜᱮ ᱟᱹᱰᱤ ᱞᱮᱠᱟᱱᱟᱜ ᱪᱤᱛᱟᱹᱨ ᱱᱚᱣᱟ ᱴᱤᱰᱟᱹ ᱚᱱᱚᱬᱦᱮ ᱛᱟᱞᱟᱛᱮ ᱞᱟᱹᱭ ᱥᱚᱫᱚᱨᱟᱫ ᱵᱚᱱᱟᱭ᱾ ᱦᱟᱹᱨᱭᱟᱹᱲ ᱛᱟᱥᱟᱫ ᱪᱮᱛᱟᱱ ᱨᱮᱱᱟᱜ ᱢᱟᱨᱥᱟᱞ ᱮ ᱞᱟᱹᱭᱟᱫ ᱵᱚᱱᱟ᱾ ᱟᱹᱰᱤ ᱱᱟᱯᱟᱭ ᱱᱟᱯᱟᱭ ᱜᱟᱞᱟᱝ ᱜᱟᱵᱟᱱ ᱟᱠᱟᱫ᱾ ᱱᱚᱣᱟ ᱟᱹᱰᱤ ᱪᱮᱛᱟᱱ ᱫᱷᱟᱯ ᱨᱮᱱᱟᱜ ᱢᱤᱫᱴᱟᱝ ᱚᱱᱚᱬᱦᱮ, ᱩᱱᱟᱹᱜ ᱱᱟᱯᱟᱭ, ᱩᱱᱟᱹᱜ ᱵᱩᱡᱷᱟᱹᱣ ᱞᱮᱠᱟᱱ ᱞᱟᱹᱭᱟᱫ ᱵᱚᱱᱟ, ᱚᱱᱟ ᱠᱷᱟᱹᱛᱤᱨ ᱩᱱᱤ ᱦᱚᱸ ᱟᱹᱰᱤ ᱟᱹᱰᱤ ᱥᱟᱨᱦᱟᱣ᱾ ᱟᱨ ᱞᱟᱞᱪᱟᱸᱫ ᱵᱟᱹᱵᱩ, ᱫᱤᱱᱟᱹᱢ ᱜᱮ ᱟᱢ ᱦᱚᱸ ᱱᱚᱰᱮ, ᱚᱱᱟ ᱠᱷᱟᱹᱛᱤᱨ ᱱᱮᱣᱛᱟ ᱨᱮ ᱫᱤᱱᱟᱹᱢ ᱜᱮᱞᱮ ᱟᱢ ᱦᱚᱸᱞᱮ ᱫᱚᱦᱚ ᱢᱮᱭᱟ ᱟᱨ ᱱᱮᱣᱛᱟ ᱨᱮᱢ ᱛᱟᱦᱮᱱᱟ᱾ ᱟᱨ ᱱᱚᱝᱠᱟ ᱜᱮ ᱟᱹᱰᱤ ᱱᱟᱯᱟᱭ ᱱᱟᱯᱟᱭ ᱚᱱᱚᱬᱦᱮ ᱠᱚ ᱟᱹᱜᱩ ᱥᱚᱫᱚᱨᱟ, ᱚᱱᱟᱜᱮ ᱟᱞᱮᱭᱟᱜ ᱱᱮᱦᱚᱨ ᱟᱨᱫᱟᱥ ᱛᱟᱦᱮᱸᱭᱮᱱᱟ᱾ ᱚᱱᱟ ᱛᱟᱭᱚᱢ ᱦᱟᱸᱥᱫᱟ, ᱠᱳᱨᱳᱱᱟ ᱵᱷᱟᱭᱨᱟᱥ ᱡᱟᱦᱟᱸ ᱱᱤᱛᱚᱜ ᱟᱵᱚ ᱱᱚᱣᱟ ᱫᱤᱥᱚᱢ ᱨᱮ ᱢᱟᱱᱮ ᱨᱟᱱᱤᱝ ᱨᱮ ᱢᱮᱱᱟᱜᱼᱟ, ᱪᱟᱹᱞᱩ ᱠᱟᱱᱟ᱾ ᱡᱮᱜᱮᱛ ᱨᱮᱱᱟᱜ ᱦᱚᱭ ᱛᱟᱞᱟᱛᱮ ᱪᱮᱫ ᱞᱮᱠᱟ ᱵᱚᱱ ᱦᱟᱞᱮ ᱰᱟᱞᱮ ᱪᱟᱵᱟᱭᱮᱱᱟ᱾ ᱱᱚᱜᱼᱚᱭ ᱱᱚᱣᱟ ᱢᱤᱫᱴᱟᱝ ᱵᱮᱢᱟᱨ, ᱢᱤᱫᱴᱟᱝ ᱵᱷᱟᱭᱨᱟᱥ ᱜᱮ ᱪᱮᱫ ᱞᱮᱠᱟᱭ ᱡᱩᱫᱟᱹ ᱡᱩᱫᱟᱹ ᱜᱚᱫ ᱠᱟᱜ ᱵᱚᱱᱟ, ᱵᱷᱮᱜᱟᱨ ᱵᱷᱮᱜᱟᱨ ᱜᱚᱫ ᱠᱟᱜ ᱵᱚᱱᱟ᱾ ᱚᱱᱟ ᱠᱷᱟᱹᱛᱤᱨ ᱩᱱᱤ ᱟᱡᱟᱜ ᱫᱩᱠ ᱮ ᱥᱚᱫᱚᱨ ᱟᱠᱟᱫᱼᱟ᱾ ᱟᱨ ᱦᱚᱲ ᱦᱚᱯᱚᱱ ᱢᱟᱹᱱᱢᱤ ᱠᱚ ᱠᱳᱨᱳᱱᱟ ᱜᱚᱵᱚᱞ ᱨᱮ ᱠᱚ ᱨᱟᱲᱟ ᱫᱩᱜᱩᱜᱼᱟ᱾ ᱚᱱᱟ ᱚᱱᱚᱬᱦᱮ ᱛᱟᱞᱟᱛᱮ ᱵᱚᱸᱜᱟ ᱠᱚᱴᱷᱮᱱ ᱮ ᱱᱮᱦᱚᱨ ᱟᱠᱟᱱᱟ᱾ ᱚᱱᱟ ᱠᱷᱟᱹᱛᱤᱨ ᱥᱟᱨᱦᱟᱣ, ᱚᱱᱟ ᱠᱚ ᱞᱟᱹᱭ ᱥᱚᱫᱚᱨ ᱠᱷᱟᱹᱛᱤᱨ᱾ ᱟᱨ ᱟᱹᱰᱤ ᱱᱟᱯᱟᱭ ᱱᱟᱯᱟᱭ ᱚᱱᱚᱬᱦᱮ ᱥᱚᱵᱷᱟ ᱦᱟᱸᱥᱫᱟ, ᱚᱱᱟ ᱠᱷᱟᱹᱛᱤᱨ ᱫᱤᱱᱟᱹᱢ ᱜᱮ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱫᱟᱹᱭ, ᱟᱢ ᱦᱚᱸ ᱱᱚᱰᱮ ᱱᱮᱣᱛᱟᱢ ᱛᱟᱦᱮᱱᱟ ᱟᱨ ᱫᱤᱱᱟᱹᱢ ᱥᱮᱴᱮᱨᱚᱜᱼᱟ᱾ ᱚᱱᱟ ᱠᱷᱟᱹᱛᱤᱨ ᱟᱞᱮ ᱯᱟᱦᱴᱟ ᱠᱷᱚᱱ ᱟᱹᱰᱤᱜᱟᱱ ᱥᱟᱨᱦᱟᱣ ᱞᱮ ᱪᱟᱞᱟᱢᱟ᱾ ᱟᱨ ᱚᱱᱟ ᱛᱟᱭᱚᱢ ᱢᱚᱫᱷᱩᱢᱤᱛᱟ ᱢᱟᱱᱰᱤ, ᱱᱩᱭ ᱦᱚᱸ ᱡᱟᱣ ᱫᱤᱱ ᱞᱮᱠᱟᱜᱮ ᱟᱹᱰᱤ ᱱᱟᱯᱟᱭ ᱱᱟᱯᱟᱭ ᱚᱱᱚᱬᱦᱮ ᱠᱚᱭ ᱞᱟᱹᱭ ᱟᱵᱚᱱ ᱠᱟᱱᱟ᱾ ᱛᱮᱦᱮᱧᱟᱜ ᱦᱚᱸ ᱡᱟᱦᱟᱸ ᱛᱟᱦᱮᱸ ᱠᱟᱱ ᱛᱟᱭᱟ ᱡᱤᱭᱟᱹᱞᱤ ᱠᱟᱛᱷᱟ, ᱱᱚᱣᱟ ᱚᱱᱚᱬᱦᱮ ᱦᱚᱸ ᱤᱧ ᱦᱚᱸ ᱢᱟᱱᱮ ᱟᱹᱰᱤ ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱱᱚᱜᱼᱚᱭ ᱡᱮ ᱟᱵᱚᱣᱟᱜ ᱯᱚᱨᱤᱵᱮᱥ ᱛᱤᱱᱟᱹᱜ ᱵᱚᱱ ᱱᱚᱥᱴᱚᱭᱮᱜᱼᱟ, ᱚᱱᱟ ᱠᱷᱟᱹᱛᱤᱨ ᱱᱩᱠᱩ ᱡᱤᱭᱟᱹᱞᱤ ᱠᱚ ᱩᱱᱟᱹᱜ ᱵᱚ, ᱟᱫᱚ ᱡᱮᱦᱳᱠ ᱩᱱᱤ ᱱᱟᱱᱟ ᱦᱩᱱᱟᱹᱨ ᱪᱮᱬᱮ ᱪᱤᱯᱨᱩᱫ ᱠᱟᱛᱷᱟ ᱠᱚ ᱱᱚᱰᱮ ᱪᱮᱨᱚ ᱵᱮᱨᱚ ᱜᱟᱵᱟᱱ ᱟᱠᱟᱫ, ᱟᱡᱟᱜ ᱚᱞ ᱚᱱᱚᱬᱦᱮ ᱛᱟᱞᱟᱛᱮ ᱡᱤᱭᱟᱹᱞᱤ ᱠᱟᱛᱷᱟ ᱠᱚ ᱱᱚᱰᱮ ᱞᱟᱹᱭ ᱥᱚᱫᱚᱨ ᱟᱠᱟᱫ ᱠᱷᱟᱹᱛᱤᱨ, ᱱᱚᱣᱟ ᱟᱵᱚᱣᱟᱜ ᱥᱟᱶᱦᱮᱫ ᱟᱠᱷᱲᱟ ᱟᱡᱟᱜ ᱚᱱᱚᱞ ᱛᱮ ᱵᱷᱟᱹᱜᱤ ᱥᱟᱺᱦᱤᱡ ᱮ, ᱢᱟᱱᱮ, ᱟᱵᱚᱣᱟᱜ ᱱᱚᱣᱟ ᱚᱱᱚᱬᱦᱮ ᱨᱮ ᱟᱡᱟᱜ ᱮᱱᱮᱢ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱢᱚᱫᱷᱩᱢᱤᱛᱟ ᱢᱟᱨᱰᱤ ᱢᱟᱹᱱᱤᱡ, ᱟᱢ ᱦᱚᱸ ᱱᱚᱰᱮ ᱫᱤᱱᱟᱹᱢ ᱜᱮ ᱱᱮᱣᱛᱟ ᱨᱮᱢ ᱛᱟᱦᱮᱱᱟ᱾ ᱟᱨ ᱢᱩᱪᱟᱹᱫ ᱨᱮᱵᱚᱱ ᱟᱸᱡᱚᱢ ᱠᱮᱜᱼᱟ ᱵᱤᱵᱷᱩᱛᱤ ᱵᱷᱩᱥᱚᱱ ᱥᱚᱨᱮᱱᱟᱜ ᱡᱟᱦᱟᱸ ᱚᱱᱚᱬᱦᱮ, 9 ᱚᱜᱚᱥᱴ, 9 ᱚᱜᱚᱥᱴ ᱡᱟᱦᱟᱸ ᱟᱹᱫᱤᱵᱟᱹᱥᱤ ᱢᱟᱦᱟ ᱤᱱᱟᱹ ᱦᱤᱞᱳᱜ ᱫᱚ ᱛᱟᱦᱮᱱᱟ᱾ ᱟᱫᱚ ᱡᱮᱜᱮᱛ ᱡᱟᱠᱟᱛ ᱟᱹᱫᱤᱵᱟᱹᱥᱤ ᱢᱟᱦᱟ ᱤᱫᱤ ᱠᱟᱛᱮ ᱟᱵᱚᱣᱟᱜ ᱩᱯᱨᱩᱢ, ᱟᱵᱚᱣᱟᱜ ᱥᱟᱱᱟᱢᱟᱜ, ᱢᱟᱱᱮ ᱟᱡᱟᱜ ᱚᱱᱚᱞ ᱛᱟᱞᱟᱛᱮ ᱟᱵᱚ ᱠᱚᱣᱟᱜ ᱦᱚᱠ ᱟᱹᱭᱫᱟᱹᱨ ᱱᱚᱰᱮ ᱥᱟᱵ ᱨᱟᱠᱟᱵ ᱟᱹᱰᱤ ᱟᱭᱢᱟ ᱟᱭᱢᱟ ᱥᱟᱨᱦᱟᱣ᱾ ᱟᱹᱫᱤᱵᱟᱹᱥᱤ ᱵᱤᱨ ᱟᱞᱚᱵᱚᱱ ᱛᱟᱦᱮᱱ ᱛᱷᱤᱨ, ᱱᱚᱣᱟ ᱠᱚ ᱱᱩᱱᱟᱹᱜ ᱱᱟᱯᱟᱭ, ᱱᱚᱣᱟ ᱠᱚ ᱜᱟᱵᱟᱱ ᱠᱷᱟᱹᱛᱤᱨ ᱩᱱᱤ ᱦᱚᱸ ᱱᱚᱣᱟ ᱴᱷᱟᱶ ᱟᱠᱷᱲᱟ ᱨᱮ ᱫᱤᱱᱟᱹᱢ ᱜᱮ ᱱᱮᱣᱛᱟᱭ ᱛᱟᱦᱮᱱᱟ᱾ ᱟᱫᱚ ᱱᱩᱭ ᱫᱚ ᱦᱚᱞᱟ ᱵᱟᱭ ᱦᱮᱡ ᱥᱮᱴᱮᱨ ᱞᱮᱱ ᱛᱟᱦᱮᱸᱫ᱾ ᱟᱫᱚ ᱡᱟᱭᱦᱳᱠ, ᱱᱚᱜᱼᱚ ᱱᱚᱝᱠᱟ ᱟᱵᱚ ᱱᱚᱣᱟ ᱡᱟᱦᱟᱸ ᱚᱱᱚᱬᱦᱮ ᱯᱟᱲᱦᱟᱣ ᱟᱠᱷᱲᱟ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱫᱚ ᱥᱟᱱᱟᱢ ᱠᱚ ᱢᱤᱫᱴᱟᱝ ᱢᱤᱫᱚᱜ ᱨᱮᱱᱟᱜ ᱢᱤᱫᱴᱟᱝ ᱴᱷᱟᱶ ᱞᱮᱠᱟ ᱵᱚ ᱧᱮᱞᱟ᱾ ᱟᱨ ᱱᱚᱜᱼᱚᱭ ᱡᱮ ᱢᱤᱫᱴᱟᱝ ᱟᱲᱟᱝ, ᱡᱟᱦᱟᱸ ᱟᱲᱟᱝ ᱠᱤ ᱡᱚᱛᱚ ᱦᱚᱲ ᱵᱚᱱ ᱵᱩᱡᱷᱟᱹᱣ ᱫᱟᱲᱮᱭᱟᱜ ᱠᱟᱱᱟ, ᱚᱱᱟ ᱟᱲᱟᱝ ᱛᱮᱵᱚ ᱨᱟᱲᱟᱝ ᱡᱚᱝ ᱠᱟᱱᱟ, ᱡᱚᱛᱚ ᱦᱚᱲ ᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱣᱟ ᱠᱷᱟᱹᱛᱤᱨ ᱱᱚᱣᱟ ᱡᱟᱦᱟᱸ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱦᱚᱸ ᱟᱨ ᱚᱸᱰᱮ ᱥᱮᱞᱮᱫᱚᱜ ᱠᱟᱱ ᱥᱟᱱᱟᱢ ᱠᱚᱜᱮ, ᱯᱟᱲᱦᱟᱣ ᱟᱠᱷᱲᱟ ᱥᱟᱶ ᱥᱟᱶᱛᱮ ᱤᱧ ᱯᱟᱦᱴᱟ ᱠᱷᱚᱱ ᱦᱚᱸ ᱜᱩᱱ ᱢᱟᱱᱟᱣ ᱢᱟᱱᱚᱛ ᱡᱚᱦᱟᱨ᱾ ᱟᱨ ᱫᱤᱱᱟᱹᱢ ᱜᱮ ᱱᱚᱰᱮ ᱵᱚᱱ ᱦᱮᱡ ᱥᱮᱴᱮᱨᱚᱜᱼᱟ, ᱟᱵᱚᱣᱟᱜ ᱱᱟᱣᱟ ᱱᱟᱣᱟ ᱥᱤᱨᱡᱚᱱ, ᱱᱟᱣᱟ ᱱᱟᱣᱟ ᱚᱞ ᱚᱱᱚᱞ ᱠᱚᱵᱚᱱ ᱥᱚᱫᱚᱨᱟ᱾ ᱚᱱᱟ ᱠᱷᱟᱹᱛᱤᱨ ᱱᱮᱦᱚᱨ ᱛᱟᱦᱮᱱ ᱠᱟᱱᱟ᱾ ᱟᱨ ᱢᱟ ᱮᱱᱠᱷᱟᱱ ᱱᱚᱰᱮ ᱜᱤᱧ ᱠᱮᱪᱮᱫ ᱠᱮᱜᱼᱟ᱾ ᱥᱟᱱᱟᱢ ᱠᱚᱜᱮ ᱡᱚᱦᱟᱨ᱾ ᱟᱹᱰᱤ ᱢᱚᱡᱽ ᱟᱭᱟᱜ ᱞᱤᱴᱷᱩᱨ ᱟᱲᱟᱝ ᱛᱮ ᱟᱵᱚ ᱥᱟᱱᱟᱢ ᱠᱚ ᱥᱟᱨᱦᱟᱣ ᱠᱮᱫ ᱵᱚᱱᱟᱭ᱾ ᱛᱚᱨᱚᱠ ᱡᱚᱛᱚ ᱦᱚᱲ ᱥᱟᱨᱦᱟᱣ ᱠᱮᱫ ᱵᱚᱱ ᱠᱷᱟᱹᱛᱤᱨ, ᱱᱚᱣᱟ ᱠᱷᱟᱹᱛᱤᱨ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛᱤᱭᱟᱹ ᱠᱤᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱱᱤᱛᱚᱜ ᱫᱚ ᱟᱠᱷᱲᱟ ᱨᱮᱱᱟᱜ ᱮᱠᱫᱚᱢ ᱢᱩᱪᱟᱹᱫ ᱥᱮᱫ ᱵᱚᱱ ᱦᱮᱡ ᱥᱮᱴᱮᱨ ᱜᱚᱫ ᱟᱠᱟᱱᱟ᱾ ᱟᱫᱚ ᱢᱩᱪᱟᱹᱫ ᱨᱮ ᱱᱚᱣᱟ ᱜᱮ ᱞᱟᱹᱭ, ᱥᱟᱱᱟᱢ ᱜᱚᱴᱟ ᱴᱚᱴᱷᱟ ᱨᱮᱱ ᱥᱮ ᱥᱟᱱᱟᱢ ᱚᱱᱚᱞᱤᱭᱟᱹ ᱠᱚ, ᱚᱱᱚᱲᱦᱤᱭᱟᱹ ᱠᱚ ᱡᱚᱛᱚ ᱦᱚᱲ ᱴᱷᱮᱱ ᱜᱮ ᱟᱨᱫᱟᱥ, ᱱᱚᱝᱠᱟ ᱥᱟᱱᱟᱢ ᱠᱚᱜᱮ ᱛᱟᱭᱚᱢ ᱫᱟᱨᱟᱢ ᱟᱨᱦᱚᱸ ᱟᱯᱮᱭᱟᱜ ᱱᱟᱯᱟᱭ ᱱᱟᱯᱟᱭ ᱥᱤᱨᱡᱚᱱ ᱚᱱᱚᱬᱦᱮ ᱟᱛᱮ ᱟᱵᱚ ᱠᱚ ᱛᱟᱞᱟ ᱨᱮᱯᱮ ᱥᱚᱦᱚᱨ ᱥᱮᱴᱮᱨᱚᱜ ᱛᱟᱵᱚᱱᱟ᱾ ᱟᱨ ᱠᱚᱜᱮ ᱟᱯᱮ ᱟᱯᱮᱭᱟᱜ ᱥᱚᱨᱮᱥ ᱚᱞ ᱚᱱᱚᱬᱦᱮ ᱠᱚ ᱟᱵᱚ ᱠᱚᱯᱮ ᱟᱹᱲᱛᱤᱭᱟᱵᱚᱱᱟ, ᱱᱚᱣᱟ ᱟᱨᱫᱟᱥ ᱫᱚᱦᱚ ᱦᱩᱭᱩᱜ ᱠᱟᱱᱟ᱾ ᱟᱨ ᱚᱱᱟ ᱥᱟᱶᱛᱮ ᱟᱸᱡᱚᱢ ᱛᱮᱱ ᱠᱚ ᱥᱮ ᱱᱚᱣᱟ ᱟᱠᱷᱲᱟ ᱨᱮ ᱡᱟᱦᱟᱸᱭ ᱡᱩᱲᱟᱹᱣ ᱢᱮᱱᱟᱜ ᱵᱚᱱᱟ, ᱟᱯᱮ ᱠᱚᱣᱟᱜ ᱜᱚᱲᱚ ᱥᱚᱯᱚᱦᱚᱫ ᱱᱚᱝᱠᱟ ᱜᱮ ᱟᱨᱦᱚᱸ ᱛᱟᱭᱚᱢ ᱫᱟᱨᱟᱢ ᱫᱤᱱ ᱨᱮᱞᱮ ᱧᱟᱢ ᱤᱫᱤ, ᱟᱯᱮ ᱦᱚᱸ ᱟᱞᱮ ᱥᱟᱶ ᱱᱚᱝᱠᱟ ᱜᱮ ᱥᱟᱶ ᱠᱚᱜ ᱛᱟᱵᱚᱱ ᱯᱮ, ᱱᱚᱣᱟ ᱟᱨᱫᱟᱥ ᱫᱚᱦᱚ ᱦᱩᱭᱩᱜ ᱠᱟᱱᱟ᱾ ᱱᱚᱣᱟ ᱠᱚ ᱠᱟᱛᱷᱟ ᱢᱮᱱ ᱠᱟᱛᱮ ᱜᱮ ᱱᱤᱛᱚᱜ ᱫᱚ ᱢᱩᱪᱟᱹᱫ ᱥᱮᱫ ᱵᱚᱱ ᱦᱤᱡᱩᱜᱼᱟ᱾ ᱱᱤᱛᱚᱜ ᱫᱚ ᱢᱩᱪᱟᱹᱫ ᱥᱮᱨᱮᱧ ᱵᱚᱱ ᱟᱸᱡᱚᱢᱟ᱾ ᱢᱩᱪᱟᱹᱫ ᱥᱮᱨᱮᱧ ᱞᱟᱹᱜᱤᱫ ᱱᱮᱦᱚᱨ ᱦᱩᱭᱩᱜ ᱠᱟᱱᱟ ᱥᱮᱨᱮᱧ ᱨᱩᱥᱤᱠᱟ ᱜᱚᱢᱠᱮ ᱢᱟᱱᱥᱤᱝ ᱥᱚᱨᱮᱱ ᱜᱚᱢᱠᱮ ᱴᱷᱮᱱ᱾ ᱢᱟ ᱜᱚᱢᱠᱮ, ᱟᱢ ᱨᱟᱹᱥᱠᱟᱹ ᱨᱟᱥᱟ ᱵᱚᱱ ᱢᱮ᱾ ᱢᱟ ᱮᱱᱠᱷᱟᱱ ᱢᱩᱪᱟᱹᱫ ᱥᱮᱨᱮᱧ ᱟᱸᱡᱚᱢ ᱟᱵᱚᱱ ᱠᱟᱱᱟ᱾ ᱫᱷᱤᱨᱤ ᱪᱟᱞᱟᱜ᱾ ᱜᱟᱛᱮ ᱟᱹᱨᱤ ᱡᱷᱟᱹᱞᱤ ᱱᱟᱨᱮ ᱡᱟᱱᱟᱢ ᱫᱤᱥᱚᱢ ᱧᱩᱭᱟ᱾ ᱜᱟᱛᱮ ᱟᱹᱨᱤ ᱡᱷᱟᱹᱞᱤ ᱱᱟᱨᱮ ᱡᱟᱱᱟᱢ ᱫᱤᱥᱚᱢ ᱧᱩᱭᱟ᱾ ᱫᱮᱥᱤᱧ ᱪᱟᱞᱟᱜ, ᱵᱤᱫᱮᱥᱤᱧ ᱪᱟᱞᱟᱜ, ᱪᱮᱫ ᱫᱟᱭᱟᱨᱤ ᱡᱷᱟᱹᱞᱤ ᱱᱟᱨᱮ ᱡᱟᱱᱟᱢ ᱚᱲᱟᱜ ᱤᱧ ᱧᱩᱭᱟ᱾ ᱪᱮᱫ ᱫᱩᱞᱟᱹᱲᱤ ᱡᱷᱟᱹᱞᱤ ᱱᱟᱨᱮ ᱡᱟᱱᱟᱢ ᱚᱲᱟᱜ ᱤᱧ ᱧᱩᱭᱟ᱾ ᱫᱮᱥᱤᱧ ᱪᱟᱞᱟᱜ, ᱵᱤᱫᱮᱥᱤᱧ ᱪᱟᱞᱟᱜ, ᱟᱭᱳ ᱫᱟᱭᱟᱨᱤ ᱡᱷᱟᱹᱞᱤ ᱱᱟᱨᱮ ᱡᱟᱱᱟᱢ ᱚᱲᱟᱜ ᱤᱧ ᱧᱩᱭᱟ᱾ ᱵᱟᱵᱟ ᱫᱩᱞᱟᱹᱲᱤ ᱡᱷᱟᱹᱞᱤ ᱱᱟᱨᱮ ᱡᱟᱱᱟᱢ ᱡᱟᱞᱟᱨᱤ᱾ ᱢᱚᱡᱽ ᱥᱮᱨᱮᱧ, ᱢᱚᱱᱮ ᱡᱤᱣᱤ ᱠᱚ ᱨᱟᱹᱥᱠᱟᱹ ᱨᱟᱹᱥᱠᱟᱹ ᱛᱮ ᱟᱫᱟᱭᱮᱱᱟ᱾ ᱟᱹᱰᱤ ᱢᱚᱡᱽ, ᱟᱹᱰᱤ ᱱᱟᱯᱟᱭ, ᱟᱹᱰᱤ ᱥᱤᱵᱤᱞ, ᱢᱤᱴᱷᱩᱨ ᱟᱲᱟᱝ ᱛᱮ ᱟᱸᱡᱚᱢᱟᱫ ᱵᱚᱱᱟ ᱥᱮᱨᱮᱧ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱫᱚᱦᱲᱟ ᱛᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱞᱮ ᱪᱟᱞᱟᱢ ᱠᱟᱱᱟ᱾ ᱱᱚᱝᱠᱟᱜᱮ ᱟᱨᱦᱚᱸ ᱛᱟᱭᱚᱢ ᱫᱟᱨᱟᱢ ᱟᱵᱚ ᱠᱚ ᱥᱟᱢᱟᱝ ᱨᱮ ᱥᱮᱴᱮᱨᱚᱜ ᱛᱟᱵᱚᱱ ᱢᱮ ᱟᱨ ᱥᱮᱞᱮᱫᱚᱜ ᱛᱟᱵᱚᱱ ᱢᱮ ᱟᱨ ᱚᱱᱠᱟᱜᱮ ᱨᱟᱦᱟ ᱨᱟᱥᱟ ᱟᱹᱲᱛᱤ ᱛᱟᱵᱚᱱ ᱢᱮ᱾ ᱢᱩᱪᱟᱹᱫ ᱨᱮ ᱥᱟᱱᱟᱢ ᱠᱚ ᱟᱨᱦᱚᱸ ᱢᱤᱫ ᱫᱷᱟᱣ ᱱᱮᱦᱚᱨ, ᱡᱚᱛᱚ ᱯᱟᱦᱴᱟ ᱨᱮᱱ ᱜᱮ, ᱡᱚᱛᱚ ᱴᱚᱴᱷᱟ ᱨᱮᱱ ᱜᱮ ᱚᱱᱚᱞᱤᱭᱟᱹ ᱠᱚ, ᱚᱱᱚᱲᱦᱤᱭᱟᱹ ᱠᱚ, ᱡᱚᱛᱚ ᱠᱚᱴᱷᱮᱱ ᱜᱮ ᱱᱮᱣᱛᱟ ᱥᱟᱸᱫᱮᱥ ᱛᱟᱦᱮᱱ ᱠᱟᱱᱟ᱾ ᱛᱟᱭᱚᱢ ᱫᱟᱨᱟᱢ ᱦᱚᱸ ᱱᱚᱝᱠᱟ ᱜᱮ ᱥᱮᱴᱮᱨᱚᱜ ᱛᱟᱵᱚᱱ ᱯᱮ ᱟᱨ ᱥᱟᱱᱟᱢ ᱟᱸᱡᱚᱢ ᱛᱮᱱ ᱠᱚ, ᱚᱱᱚᱞᱤᱭᱟᱹ ᱠᱚ, ᱥᱩᱥᱟᱹᱨᱤᱭᱟᱹ ᱠᱚ, ᱥᱟᱶᱛᱟ ᱥᱟᱶᱦᱮᱫ ᱫᱚᱨᱚᱫᱤᱭᱟᱹ, ᱥᱟᱱᱟᱢ ᱦᱚᱲ ᱜᱮ, ᱡᱷᱚᱛᱚ ᱠᱚᱜᱮ ᱱᱚᱝᱠᱟ ᱜᱮ ᱱᱮᱣᱛᱟ ᱵᱚᱱ ᱛᱟᱦᱮᱱ ᱠᱟᱱᱟ᱾ ᱟᱨ ᱛᱟᱭᱚᱢ ᱫᱟᱨᱟᱢ ᱫᱤᱱ ᱨᱮ ᱥᱟᱱᱟᱢ ᱠᱚᱜᱮ ᱵᱚᱱ ᱥᱚᱦᱚᱨ ᱥᱮᱴᱮᱨᱚᱜ ᱢᱟ ᱟᱨ ᱟᱠᱷᱲᱟ ᱵᱚᱱ ᱥᱟᱹᱠᱷᱤ ᱥᱚᱵᱷᱟᱭ ᱢᱟ᱾ ᱛᱮᱦᱮᱧᱟᱜ ᱟᱠᱷᱲᱟ ᱫᱚ ᱛᱟᱦᱞᱮ ᱱᱚᱰᱮ ᱜᱮᱵᱚᱱ ᱢᱩᱪᱟᱹᱫ ᱮᱫᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾